ᱚᱱᱠᱟ ᱞᱮᱠᱟ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱚᱲᱟᱜ ᱛᱟᱦᱮᱸ ᱠᱟᱱᱟ, ᱡᱟᱦᱟᱸ ᱨᱮᱫᱚᱧ ᱩᱫᱩᱜ ᱟᱯᱮᱭᱟ, ᱧᱩᱛᱩᱢ ᱠᱚ ᱚᱞ ᱩᱛᱟᱹᱨ ᱦᱩᱭ ᱠᱟᱱ ᱛᱟᱦᱮᱸ ᱠᱟᱱᱟ᱾ ᱟᱨ ᱱᱚᱣᱟ ᱱᱟᱠᱷᱟ ᱨᱮᱫᱚ ᱯᱟᱹᱪᱨᱤ ᱛᱟᱦᱮᱸ ᱠᱟᱱᱟ ᱩᱱ ᱚᱠᱛᱮ ᱨᱮ ᱱᱚᱣᱟ ᱠᱚᱫᱚ᱾ ᱟᱨ ᱱᱚᱣᱟ ᱫᱚ ᱯᱟᱹᱪᱨᱤ ᱠᱟᱱᱟ ᱢᱟᱱᱮ, ᱟᱨ ᱦᱟᱱᱛᱮ ᱦᱚᱸ ᱯᱟᱹᱪᱨᱤ ᱠᱚ ᱛᱟᱦᱮᱸ ᱠᱟᱱᱟ, ᱟᱨ ᱦᱚᱲ ᱠᱚ ᱛᱟᱦᱮᱱ ᱠᱟᱱ ᱛᱟᱦᱮᱸ ᱠᱟᱱᱟ ᱩᱱ ᱚᱠᱛᱮ ᱨᱮᱫᱚ᱾ ᱟᱫᱚ ᱱᱤᱛᱚᱜ ᱫᱚ ᱛᱟᱦᱮᱸ ᱩᱛᱟᱹᱨ ᱫᱚ ᱵᱟᱝ ᱦᱩᱭᱩᱜ ᱠᱟᱱᱟ᱾ ᱟᱫᱚ ᱤᱝᱨᱮᱡᱽ ᱥᱚᱢᱚᱭ ᱨᱮᱱᱟᱜ ᱱᱚᱣᱟ ᱚᱲᱟᱜ ᱫᱚ ᱠᱟᱱᱟ᱾ ᱟᱫᱚ ᱩᱱ ᱚᱠᱛᱮ ᱨᱮᱠᱚ ᱚᱲᱟᱜ ᱞᱮᱫᱟ, ᱤᱝᱨᱮᱡᱽ ᱛᱤᱨᱮᱠᱚ ᱛᱟᱦᱮᱸ ᱠᱟᱱᱟ᱾ ᱟᱫᱚ ᱩᱱᱠᱩ ᱠᱚ ᱪᱮᱫ ᱯᱞᱮᱱᱤᱝ ᱛᱮᱪᱚ ᱠᱚ ᱚᱲᱟᱜ ᱞᱮᱫᱟ ᱱᱚᱣᱟ ᱫᱚ᱾ ᱱᱚᱛᱮ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱮᱞᱳᱵᱮᱨᱟ ᱠᱚ ᱦᱮᱱᱟᱜᱼᱟ ᱯᱩᱨᱟᱹ ᱰᱷᱮᱨ ᱜᱮ᱾ ᱟᱨ ᱞᱟᱦᱟ ᱫᱚ ᱱᱚᱣᱟ ᱵᱟᱜᱟᱱ ᱛᱟᱦᱮᱸ ᱠᱟᱱᱟ ᱮᱞᱳᱵᱮᱨᱟ ᱨᱮᱭᱟᱜ, ᱟᱨ ᱦᱟᱱᱛᱮ ᱥᱟᱺᱜᱤᱧ ᱦᱟᱹᱵᱤᱡ ᱦᱚᱸ ᱮᱞᱳᱵᱮᱨᱟ ᱜᱮ ᱛᱟᱦᱮᱸ ᱠᱟᱱᱟ᱾ ᱟᱫᱚ ᱱᱮᱛᱟᱨ ᱫᱚ ᱢᱟᱱᱮ ᱵᱟᱹᱭ ᱵᱟᱹᱭ ᱛᱮ ᱢᱟᱨᱟᱣ ᱦᱚᱨᱟᱜ ᱠᱟᱱᱟ᱾ ᱟᱨ ᱯᱷᱟᱭᱱᱟᱞ ᱛᱚᱵᱮ ᱱᱤᱛᱚᱜ ᱥᱮᱴᱮᱨ ᱩᱛᱟᱹᱨ ᱦᱩᱭᱱᱟ ᱥᱠᱩᱞ ᱛᱮᱫᱚ, ᱡᱟᱦᱟᱸ ᱦᱳᱥᱴᱮᱞ ᱠᱟᱱᱟ, ᱟᱨ ᱦᱳᱥᱴᱮᱞ ᱨᱮᱱᱟᱜ ᱠᱮᱢᱯᱟᱥ ᱨᱮᱜᱮ ᱤᱧ ᱱᱤᱛᱚᱜ ᱦᱤᱱᱟᱹᱧᱟ᱾ ᱟᱫᱚ ᱱᱚᱸᱰᱮ ᱵᱚᱞᱚ ᱵᱟᱲᱟ ᱦᱩᱭᱱᱟ ᱟᱨ ᱠᱤᱪᱷᱩ ᱜᱤᱫᱽᱨᱟᱹ ᱠᱚ ᱥᱟᱛᱮ ᱦᱚᱸ ᱢᱤᱞᱟᱹᱣ ᱩᱛᱟᱹᱨ ᱦᱩᱭᱱᱟ᱾ ᱱᱚᱸᱰᱮ ᱫᱚ ᱪᱟᱯᱟ ᱠᱚᱞ ᱦᱮᱱᱟᱜᱼᱟ᱾ ᱟᱫᱚ ᱱᱚᱸᱰᱮ ᱵᱤᱱᱟᱹ ᱰᱷᱮᱠᱚᱡ ᱛᱮᱯᱮ ᱧᱮᱞ ᱫᱟᱲᱮᱭᱟᱜ ᱠᱟᱱᱟ, ᱫᱟᱜ ᱠᱚ ᱩᱰᱩᱠᱚᱜ ᱠᱟᱱᱟ᱾ ᱥᱟᱱᱟᱢ ᱠᱚᱜᱮ ᱡᱚᱦᱟᱨ ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱱᱤᱛᱚᱜ ᱤᱧ ᱦᱤᱱᱟᱹᱧᱟ ᱯᱷᱟᱛᱮᱯᱩᱨ ᱯᱨᱚᱠᱷᱚᱸᱰ ᱨᱮ᱾ ᱟᱨ ᱛᱮᱦᱮᱧ ᱞᱮ ᱦᱮᱡ ᱠᱟᱱᱟ ᱱᱚᱛᱮ ᱫᱟᱬᱟ ᱵᱟᱲᱟᱭ ᱞᱟᱹᱜᱤᱫ ᱛᱮ, ᱢᱟᱱᱮ ᱜᱷᱩᱢᱟᱹᱜ ᱞᱟᱹᱜᱤᱫ ᱛᱮ᱾ ᱟᱨ ᱮᱠᱪᱩᱭᱮᱞᱤ ᱯᱷᱟᱛᱮᱯᱩᱨ ᱯᱨᱚᱠᱷᱚᱸᱰ ᱦᱮᱡ ᱨᱮᱱᱟᱜ ᱢᱮᱱ ᱨᱤᱡᱮᱱ ᱠᱟᱱᱟ, ᱡᱟᱦᱟᱸ ᱜᱩᱝᱨᱩ ᱵᱩᱨᱩ ᱦᱮᱱᱟᱜᱼᱟ ᱯᱷᱟᱛᱮᱯᱩᱨ ᱯᱨᱚᱠᱷᱚᱸᱰ ᱮᱨᱤᱭᱟ ᱨᱮ᱾ ᱟᱫᱚ ᱱᱚᱣᱟ ᱜᱩᱝᱨᱩ ᱵᱩᱨᱩ ᱧᱮᱞ ᱵᱟᱠᱷᱨᱟ ᱛᱮ ᱦᱮᱡ ᱦᱩᱭ ᱠᱟᱱᱟ᱾ ᱟᱫᱚ ᱟᱹᱰᱤ ᱫᱤᱱ ᱠᱷᱚᱱ ᱧᱮᱞ ᱫᱚ ᱵᱟᱝ ᱦᱩᱭ ᱠᱟᱱᱟ ᱵᱚᱞᱮ, ᱟᱫᱚ ᱧᱮᱞ ᱫᱚᱞᱮ ᱧᱮᱞ ᱵᱟᱲᱟ ᱟᱠᱟᱫ ᱜᱮᱭᱟ᱾ ᱟᱫᱚ ᱮᱱᱦᱚᱸ ᱟᱨᱦᱚᱸ ᱢᱤᱫ ᱫᱷᱟᱣ, ᱡᱟᱦᱟᱸ ᱦᱳᱥᱴᱮᱞ ᱴᱟᱭᱤᱢ ᱨᱮᱱᱟᱜ ᱡᱟᱦᱟᱸ ᱭᱟᱫᱽᱜᱟᱨ ᱠᱟᱱᱟ, ᱚᱱᱟ ᱛᱟᱡᱟ ᱵᱟᱠᱷᱨᱟ ᱛᱮ ᱦᱮᱡ ᱦᱩᱭ ᱠᱟᱱᱟ᱾ ᱟᱫᱚ ᱦᱳᱥᱴᱮᱞ ᱴᱟᱭᱤᱢ ᱨᱮᱞᱮ ᱛᱟᱦᱮᱸ ᱠᱟᱱᱟ, ᱩᱱ ᱥᱚᱢᱚᱭ ᱢᱟ ᱯᱩᱨᱟᱹ ᱜᱮ ᱢᱟᱱᱮ ᱧᱮᱞ ᱦᱩᱭᱩᱜ ᱠᱟᱱ ᱛᱟᱦᱮᱸ ᱠᱟᱱᱟ, ᱚᱸᱰᱮ ᱦᱮᱡ ᱦᱚᱸᱞᱮ ᱦᱮᱡ ᱵᱟᱲᱟᱜ ᱠᱟᱱ ᱛᱟᱦᱮᱸ ᱠᱟᱱᱟ᱾ ᱟᱫᱚ ᱟᱹᱰᱤ ᱫᱤᱱ ᱩᱰᱩᱠ ᱠᱟᱱᱟᱞᱮ, ᱱᱤᱝᱠᱟ 10th ᱨᱮᱞᱮ ᱩᱰᱩᱠ ᱮᱱᱟ ᱛᱚ, ᱟᱫᱚ ᱱᱤᱛᱚᱜ 10th ᱵᱟᱫᱽ ᱫᱚ ᱵᱟᱞᱮ ᱦᱮᱡ ᱵᱟᱲᱟᱣ ᱠᱟᱱᱟ᱾ ᱟᱫᱚ ᱚᱱᱟ ᱤᱭᱟᱹᱛᱮ ᱦᱮᱡ ᱦᱚᱸ ᱥᱟᱱᱟᱭᱮᱫ ᱞᱮᱭᱟ, ᱟᱫᱚ ᱚᱱᱟ ᱤᱭᱟᱹᱛᱮ ᱦᱮᱡ ᱩᱛᱟᱹᱨ ᱦᱩᱭ ᱠᱟᱱᱟ ᱱᱤᱛᱚᱜ ᱫᱚ᱾ ᱟᱨ ᱮᱠᱪᱩᱭᱮᱞᱤ ᱱᱤᱛᱚᱜ ᱢᱟᱢᱟ ᱚᱲᱟᱜ ᱠᱷᱚᱱ ᱦᱮᱡ ᱦᱩᱭ ᱠᱟᱱᱟ ᱱᱚᱸᱰᱮ ᱫᱚ᱾ ᱟᱨ ᱧᱮᱞ ᱟᱵᱚᱱ ᱪᱮᱫ ᱞᱮᱠᱟ ᱜᱩᱝᱨᱩ ᱵᱩᱨᱩ ᱠᱚ ᱦᱮᱱᱟᱜᱼᱟ, ᱫᱮᱡ ᱦᱩᱭᱩᱜᱼᱟ, ᱟᱨ ᱪᱮᱛᱟᱱ ᱠᱷᱚᱱ ᱱᱟᱦᱟᱜ ᱪᱮᱫ ᱵᱷᱤᱭᱩ ᱛᱟᱦᱮᱱ ᱠᱟᱱᱟ, ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱩᱱ ᱚᱠᱛᱮ ᱨᱮ ᱢᱟᱱᱮ ᱠᱟᱭᱨᱟᱵᱚᱱᱤ ᱦᱳᱥᱴᱮᱞ ᱨᱮᱞᱮ ᱛᱟᱦᱮᱱ ᱠᱟᱱ ᱛᱟᱦᱮᱱᱟ᱾ ᱟᱫᱚ ᱦᱳᱥᱴᱮᱞ ᱨᱮ ᱛᱟᱦᱮᱸ ᱠᱟᱛᱮ ᱢᱟ ᱦᱮᱡ ᱩᱛᱟᱹᱨ ᱫᱚ ᱦᱩᱭᱩᱜ ᱠᱟᱱ ᱛᱟᱦᱮᱱ ᱜᱮᱭᱟ᱾ ᱟᱫᱚ ᱟᱨᱦᱚᱸ ᱛᱮᱦᱮᱧ ᱦᱚᱸ ᱢᱟᱱᱮ ᱚᱱᱠᱟ ᱜᱮ ᱦᱮᱡ ᱩᱛᱟᱹᱨ ᱦᱩᱭ ᱠᱟᱱᱟ ᱧᱮᱞ ᱵᱟᱠᱷᱨᱟ ᱛᱮ᱾ ᱟᱨ ᱫᱮᱞᱟ, ᱪᱚᱴ ᱠᱚᱵᱚᱱ ᱫᱮᱡ ᱞᱮᱱ ᱜᱮ, ᱟᱨ ᱪᱮᱫ ᱞᱮᱠᱟ ᱪᱚᱴ ᱠᱷᱚᱱ ᱵᱷᱤᱭᱩ ᱠᱚ ᱛᱟᱦᱮᱱ ᱠᱟᱱᱟ, ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮ ᱵᱩᱨᱩ ᱫᱚ ᱱᱟᱦᱟᱜ ᱦᱮᱱᱟᱜᱼᱟ᱾ ᱟᱫᱚ ᱱᱤᱛᱚᱜ ᱫᱮᱡ ᱩᱛᱟᱹᱨ ᱦᱩᱭᱩᱜᱼᱟ᱾ ᱟᱨ ᱤᱧ ᱥᱟᱶᱛᱮ ᱱᱚᱛᱮ ᱫᱷᱚᱱᱤ ᱛᱟᱹᱠᱤᱱ ᱦᱮᱱᱟᱜ ᱠᱤᱱᱟ, ᱟᱨ ᱱᱩᱠᱤᱱ ᱦᱚᱸ ᱠᱤᱱ ᱦᱮᱡ ᱛᱚᱨᱟᱣ ᱠᱟᱱᱟ, ᱟᱨ ᱢᱟᱢᱟ ᱦᱚᱸ ᱦᱮᱱᱟᱭᱟ᱾ ᱟᱫᱚ ᱛᱷᱚᱲᱟ ᱩᱱᱠᱤᱱ ᱦᱚᱸᱧ ᱠᱩᱞᱤ ᱧᱚᱜ ᱞᱮᱠᱤᱱ ᱜᱮ, ᱢᱟᱱᱮ ᱪᱮᱫ ᱞᱮᱠᱟ ᱵᱩᱡᱷᱟᱹᱣ ᱫᱟᱠᱤᱱ ᱱᱤᱛᱚᱜ ᱱᱚᱰᱮ᱾ ᱩᱱᱠᱤᱱ ᱫᱚ ᱩᱱᱟᱹᱜ ᱫᱚ ᱵᱟᱹᱠᱤᱱ ᱵᱟᱲᱟᱭᱟ ᱱᱚᱣᱟ ᱵᱩᱨᱩ ᱵᱟᱠᱷᱨᱟ ᱫᱚ, ᱟᱫᱚ ᱤᱧ ᱛᱤᱱᱟᱹᱜ ᱤᱧ ᱵᱟᱲᱟᱭᱟ, ᱟᱫᱚ ᱚᱱᱟ ᱦᱚᱸᱧ ᱠᱩᱞᱤ ᱧᱚᱜ ᱞᱮᱠᱤᱱ ᱜᱮ᱾ ᱢᱟ ᱛᱚᱵᱮ ᱫᱷᱚᱱᱤ, ᱞᱟᱹᱭ ᱛᱟᱞᱟᱝ ᱢᱮ, ᱱᱚᱰᱮ ᱞᱟᱝ ᱦᱮᱡ ᱠᱟᱱᱟ ᱛᱚ, ᱦᱮᱡ ᱠᱟᱱᱟ ᱵᱚᱱ, ᱟᱫᱚ ᱪᱮᱫ ᱟᱢᱟᱜ ᱤᱨᱟᱫᱟ ᱛᱮᱢ ᱦᱮᱡ ᱠᱟᱱ ᱛᱟᱵᱚᱱᱟ ᱛᱚᱵᱮ? ᱤᱨᱟᱫᱟ ᱫᱚ ᱦᱮᱱᱟᱜᱼᱟ᱾ ᱟᱨ ᱱᱚᱛᱮ ᱫᱚ ᱢᱟᱢᱟ ᱦᱮᱱᱟᱭᱟ᱾ ᱢᱟ, ᱟᱢ ᱥᱮᱫ ᱠᱷᱚᱱ ᱢᱤᱫ ᱵᱟᱨ ᱠᱟᱛᱷᱟ ᱞᱟᱹᱭ ᱜᱚᱫ ᱠᱟᱛᱟ ᱵᱚᱱ ᱢᱮ᱾ ᱴᱷᱤᱠ ᱜᱮᱭᱟ, ᱪᱚᱞᱚ᱾ ᱦᱮᱡ ᱠᱟᱱᱟ ᱵᱚᱱ ᱟᱹᱰᱤ ᱡᱷᱟᱹᱞ ᱠᱷᱚᱡ᱾ ᱦᱮᱸ᱾ ᱟᱫᱚ ᱱᱤᱛᱚᱜ ᱜᱷᱩᱢᱟᱹᱜ ᱟᱞᱮ ᱟᱨ ᱚᱸᱰᱮ ᱫᱮᱡ ᱞᱮᱱ ᱜᱮᱵᱚᱱ ᱪᱚᱴ ᱛᱮ, ᱤᱥᱠᱮ ᱵᱟᱫ ᱜᱮ ᱵᱩᱡᱷᱟᱹᱜ ᱠᱟᱱᱟ᱾ ᱩᱫᱩᱜ ᱥᱚᱢᱚᱭ ᱩᱫᱩᱜ ᱠᱚᱢᱟ ᱦᱟᱸᱜ᱾ ᱟᱨ ᱪᱮᱛᱟᱱ ᱠᱷᱚᱱ ᱱᱟᱦᱟᱜ ᱪᱮᱫ ᱵᱷᱤᱭᱩ ᱠᱚ ᱛᱟᱦᱮᱱ ᱠᱟᱱᱟ, ᱚᱱᱟ ᱠᱚᱵᱚᱱ ᱧᱮᱞᱟ᱾ ᱞᱟᱥᱴ ᱯᱚᱨᱡᱚᱱᱛᱚ ᱵᱮᱱᱟᱣ ᱯᱮ ᱛᱟᱦᱮᱱᱟ, ᱪᱮᱫᱠᱟ ᱢᱟᱡᱟ ᱦᱮᱱᱟᱜᱼᱟ᱾ ᱦᱮᱸ, ᱟᱫᱚ ᱫᱮᱞᱟ ᱵᱚᱱ ᱪᱮᱛᱟᱱ ᱵᱚᱱ ᱫᱮᱡ ᱵᱟᱲᱟ ᱞᱮᱱ ᱜᱮ ᱟᱨ ᱪᱮᱫ ᱞᱮᱠᱟ ᱱᱟᱦᱟᱜ ᱵᱷᱤᱭᱩ ᱠᱚ ᱛᱟᱦᱮᱱ ᱠᱟᱱᱟ, ᱧᱮᱞᱟᱵᱚᱱ᱾ ᱟᱨ ᱛᱮᱦᱮᱧᱟᱜ ᱵᱷᱤᱰᱤᱭᱳ ᱫᱮᱞᱟ ᱵᱚᱱ ᱮᱛᱚᱦᱚᱵ ᱞᱮᱜᱮ᱾ ᱮᱠᱫᱚᱢ ᱥᱮᱸᱫᱽᱨᱟ ᱦᱚᱲ ᱞᱮᱠᱟ ᱵᱚᱱ ᱧᱮᱞᱚᱜ ᱠᱟᱱᱟ᱾ ᱥᱩᱠᱨᱤ ᱜᱚᱡ ᱮᱢ ᱪᱟᱞᱟᱜᱼᱟ ᱛᱚ, ᱚᱱᱠᱟ ᱟᱹᱭᱠᱟᱹᱜ ᱠᱟᱱᱟ᱾ ᱦᱮᱸ, ᱮᱱᱛᱮᱫ ᱦᱮᱱᱟᱜ ᱠᱚᱜᱮᱭᱟ ᱛᱚ ᱥᱩᱠᱨᱤ ᱫᱚ᱾ ᱢᱮᱱ ᱟᱠᱚ ᱦᱟᱱᱟ ᱴᱟᱢᱟᱠ ᱵᱩᱨᱩ ᱨᱮ ᱛᱟᱹᱨᱩᱵ ᱦᱮᱱᱟᱜ ᱠᱚᱣᱟ, ᱟᱫᱚ ᱪᱮᱫ ᱞᱮᱠᱟ ᱦᱟᱸᱜ ᱮᱱᱛᱮᱫ ᱚᱠᱚᱭ ᱥᱮᱱ ᱵᱟᱲᱟᱣ ᱠᱟᱱᱟ ᱚᱱᱛᱮ ᱫᱚ᱾ ᱥᱟᱠᱲᱟ ᱤᱫᱤᱜ ᱠᱟᱱᱟ ᱨᱳᱰ, ᱦᱟᱝ? ᱟᱹᱰᱤ ᱫᱤᱱ ᱠᱷᱚᱱ ᱦᱤᱡᱩᱜ ᱪᱟᱞᱟᱜ ᱵᱟᱝ ᱦᱩᱭᱩᱜ ᱠᱟᱱᱟ ᱛᱚ᱾ ᱯᱷᱟᱭᱱᱟᱞᱤ ᱛᱚᱵᱮ ᱱᱤᱛᱚᱜ ᱫᱮᱡ ᱩᱛᱟᱹᱨ ᱦᱩᱭᱱᱟ, ᱢᱟᱱᱮ ᱵᱩᱨᱩ ᱨᱮᱱᱟᱜ ᱪᱚᱴ ᱛᱮ, ᱟᱨ ᱱᱤᱛᱚᱜ ᱟᱞᱮ ᱪᱚᱴ ᱨᱮ ᱦᱮᱱᱟᱜ ᱞᱮᱭᱟ᱾ ᱟᱨ ᱟᱞᱮ ᱡᱟᱦᱟᱸᱴᱟᱜ ᱞᱮ ᱫᱮᱡ ᱠᱟᱱᱟ ᱵᱩᱨᱩ, ᱚᱱᱟ ᱫᱚ ᱪᱮᱛᱟᱱ ᱨᱮ ᱡᱟᱦᱟᱸᱴᱟᱜ ᱚᱲᱟᱜ ᱦᱮᱱᱟᱜᱼᱟ, ᱚᱱᱟᱴᱟᱜ ᱵᱩᱨᱩ ᱞᱮ ᱫᱮᱡ ᱮᱱᱟ᱾ ᱟᱨ ᱵᱮᱥᱤ ᱠᱟᱭᱛᱮ ᱢᱟᱱᱮ ᱱᱚᱣᱟᱴᱟᱜ ᱨᱮᱜᱮ ᱫᱮᱡᱚᱜ ᱵᱟᱠᱷᱨᱟ ᱛᱮ ᱦᱚᱨ ᱠᱚᱫᱚ ᱦᱮᱱᱟᱜᱼᱟ᱾ ᱟᱨ ᱟᱹᱰᱤ ᱵᱮᱥ ᱜᱮ ᱱᱟᱦᱟᱜ ᱦᱚᱨ ᱠᱚᱫᱚ ᱦᱮᱱᱟᱜᱼᱟ ᱫᱮᱡᱚᱜ ᱵᱟᱠᱷᱨᱟ ᱛᱮ᱾ ᱟᱨ ᱜᱟᱹᱰᱤ ᱠᱚᱦᱚᱸ ᱞᱮ ᱨᱟᱠᱟᱵ ᱩᱛᱟᱹᱨ ᱠᱟᱫᱟ ᱪᱮᱛᱟᱱ ᱛᱮ᱾ ᱟᱨ ᱱᱤᱝᱠᱟ ᱞᱮᱠᱟ ᱢᱟᱱᱮ ᱵᱩᱨᱩ ᱪᱮᱛᱟᱱ ᱨᱮ ᱟᱞᱮ ᱦᱮᱱᱟᱜ ᱞᱮᱭᱟ ᱱᱤᱛᱚᱜ᱾ ᱟᱨ ᱱᱚᱣᱟ ᱱᱟᱠᱷᱟ ᱯᱤᱪᱷᱮ ᱨᱮᱯᱮ ᱧᱮᱞ ᱮᱫᱟ, ᱱᱚᱣᱟ ᱚᱲᱟᱜ ᱠᱟᱱᱟ, ᱱᱚᱣᱟ ᱚᱲᱟᱜ ᱵᱟᱞᱟ ᱵᱩᱨᱩ ᱞᱮ ᱫᱮᱡ ᱠᱟᱱᱟ᱾ ᱟᱨ ᱱᱚᱰᱮ ᱦᱮᱡ ᱠᱟᱛᱮ ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱟᱨ ᱱᱚᱰᱮ ᱠᱷᱚᱱ ᱟᱹᱰᱤ ᱵᱮᱥ ᱜᱮ ᱵᱷᱤᱭᱩ ᱠᱚᱫᱚ ᱱᱟᱦᱟᱜ ᱛᱟᱦᱮᱱ ᱠᱟᱱᱟ᱾ ᱟᱨ ᱤᱱᱟᱹ ᱠᱚᱜᱮ ᱟᱯᱮ ᱠᱤᱪᱷᱩᱧ ᱩᱫᱩᱜ ᱯᱮᱭᱟ᱾ ᱟᱨ ᱟᱹᱰᱤ ᱫᱤᱱ ᱞᱟᱦᱟ ᱨᱮ ᱦᱮᱡ ᱦᱩᱭ ᱞᱮᱱᱟ, ᱱᱤᱝᱠᱟ 2 ᱥᱟᱞ ᱜᱟᱱ ᱞᱟᱦᱟ ᱨᱮ ᱦᱮᱡ ᱦᱩᱭ ᱠᱟᱱ ᱛᱟᱦᱮᱸ ᱠᱟᱱᱟ᱾ ᱟᱫᱚ ᱚᱱᱟ ᱚᱠᱛᱮ ᱨᱮ ᱱᱚᱣᱟ ᱡᱟᱦᱟᱸ ᱯᱤᱪᱷᱮ ᱱᱟᱠᱷᱟ ᱨᱮ ᱚᱲᱟᱜ ᱦᱮᱱᱟᱜᱼᱟ, ᱱᱤᱭᱟᱹ ᱨᱮᱧ ᱦᱮᱡ ᱞᱮᱱᱟ᱾ ᱟᱫᱚ ᱩᱱ ᱚᱠᱛᱮ ᱨᱮ ᱦᱳᱥᱴᱮᱞ ᱨᱮᱞᱮ ᱛᱟᱦᱮᱸ ᱠᱟᱱᱟ᱾ ᱟᱫᱚ ᱟᱹᱰᱤ ᱫᱤᱱ ᱞᱟᱦᱟ ᱨᱮ ᱮᱱᱛᱮᱫ ᱧᱩᱛᱩᱢᱤᱧ ᱚᱞ ᱦᱚᱴᱚ ᱟᱠᱟᱫ ᱛᱟᱦᱮᱸ ᱠᱟᱱᱟ ᱚᱱᱟ ᱚᱲᱟᱜ ᱨᱮ᱾ ᱟᱫᱚ ᱱᱤᱛᱚᱜ ᱦᱮᱱᱟᱜ ᱪᱚ ᱵᱟᱝ ᱪᱚ, ᱟᱫᱚ ᱚᱱᱟ ᱦᱚᱸ ᱠᱤᱪᱷᱩᱧ ᱩᱫᱩᱜ ᱯᱮᱭᱟ, ᱡᱩᱫᱤ ᱦᱮᱱᱟᱜ ᱠᱷᱟᱱ ᱢᱟ ᱦᱟᱸᱜ ᱴᱷᱤᱠ ᱜᱮ᱾ ᱟᱫᱚ ᱩᱱ ᱚᱠᱛᱮ ᱨᱮ ᱦᱳᱥᱴᱮᱞ ᱴᱟᱭᱤᱢ ᱨᱮᱞᱮ ᱚᱞ ᱦᱚᱴᱚ ᱞᱮᱫᱟ, ᱟᱯᱟᱱ ᱟᱹᱯᱤᱱ ᱢᱟᱱᱮ ᱡᱟᱦᱟᱱᱟᱜ ᱜᱮᱢ ᱚᱞ ᱫᱟᱲᱮᱭᱟᱜᱼᱟ᱾ ᱟᱫᱚ ᱚᱱᱟ ᱠᱚᱞᱮ ᱚᱞ ᱟᱠᱟᱫ ᱛᱟᱦᱮᱸ ᱠᱟᱱᱟ᱾ ᱟᱫᱚ ᱚᱱᱟ ᱠᱚᱵᱚᱱ ᱧᱮᱞᱟ, ᱢᱟᱱᱮ ᱦᱮᱱᱟᱜ ᱠᱷᱟᱱ ᱫᱚ ᱴᱷᱤᱠ ᱜᱮᱭᱟ, ᱟᱫᱚ ᱚᱱᱟ ᱠᱚᱵᱚᱱ ᱧᱮᱞᱟ᱾ ᱟᱨ ᱱᱚᱰᱮ ᱠᱷᱚᱱ ᱟᱹᱰᱤ ᱵᱮᱥ ᱜᱮ ᱱᱟᱦᱟᱜ ᱵᱷᱤᱭᱩ ᱛᱟᱦᱮᱱ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱵᱩᱨᱩ ᱦᱮᱱᱟᱜᱼᱟ, ᱟᱹᱰᱤ ᱵᱮᱥ ᱜᱮ᱾ ᱟᱫᱚ ᱱᱚᱣᱟ ᱨᱮᱫᱚ ᱫᱮᱡᱚᱜ ᱡᱩᱛᱩᱜᱼᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱱᱤᱭᱟᱹᱴᱟᱜ ᱚᱲᱟᱜ ᱵᱟᱠᱷᱨᱟ, ᱚᱲᱟᱜ ᱵᱟᱞᱟ ᱵᱩᱨᱩ ᱨᱮᱫᱚ ᱟᱹᱰᱤ ᱤᱡᱤ ᱛᱮᱜᱮ ᱢᱟᱱᱮᱢ ᱫᱮᱡ ᱫᱟᱲᱮᱭᱟᱜᱼᱟ᱾ ᱦᱟᱱᱛᱮ ᱠᱷᱚᱱ ᱞᱮ ᱫᱮᱡ ᱮᱱᱟ, ᱚᱱᱛᱮ ᱠᱷᱚᱱ ᱞᱮ ᱦᱮᱡ ᱮᱱᱟ᱾ ᱟᱨ ᱜᱟᱹᱰᱤ ᱠᱚᱫᱚ ᱚᱱᱛᱮ ᱨᱮᱞᱮ ᱫᱚᱦᱚ ᱵᱟᱲᱟ ᱟᱠᱟᱫ ᱛᱟᱞᱮᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱚᱱᱠᱟ ᱞᱮᱠᱟ ᱜᱟᱹᱰᱤ ᱫᱚ ᱫᱚᱦᱚ ᱩᱛᱟᱹᱨ ᱦᱩᱭ ᱠᱟᱱᱟ ᱪᱮᱛᱟᱱ ᱨᱮᱜᱮ᱾ ᱟᱫᱚ ᱟᱹᱛᱠᱤᱨᱚᱜ ᱨᱮᱱᱟᱜ ᱢᱟᱱᱮ ᱵᱚᱛᱚᱨ ᱠᱚ ᱵᱟᱝ ᱛᱟᱦᱮᱱᱟ᱾ ᱟᱫᱚ ᱱᱚᱝᱠᱟ ᱞᱮᱠᱟ ᱢᱟᱱᱮ ᱟᱞᱮ ᱱᱤᱛᱚᱜ ᱪᱚᱴ ᱨᱮᱞᱮ ᱛᱟᱦᱮᱱ ᱠᱟᱱᱟ, ᱪᱚᱴ ᱨᱮ ᱛᱤᱱᱟᱹᱜ ᱢᱚᱥᱛᱤ ᱟᱹᱭᱠᱟᱹᱜ ᱠᱟᱱᱟ᱾ ᱟᱨ ᱚᱸᱰᱮ ᱧᱩᱛᱩᱢ ᱠᱚᱧ ᱚᱞ ᱦᱚᱴᱚ ᱟᱠᱟᱫ ᱛᱟᱦᱮᱸ ᱠᱟᱱᱟ, ᱤᱱᱟᱹ ᱠᱚᱵᱚᱱ ᱧᱮᱞᱟ᱾ ᱟᱨ ᱴᱷᱤᱠ ᱜᱮᱭᱟ ᱛᱚᱵᱮ, ᱟᱨ ᱫᱮᱞᱟ ᱵᱚᱱ ᱧᱮᱞ ᱞᱮᱜᱮ ᱪᱮᱛᱟᱱ ᱠᱷᱚᱱ ᱟᱨᱦᱚᱸ ᱪᱮᱫ ᱞᱮᱠᱟ ᱱᱟᱡᱟᱨᱟ ᱱᱟᱦᱟᱜ ᱛᱟᱦᱮᱱ ᱠᱟᱱᱟ᱾ ᱟᱨ ᱱᱤᱭᱟᱹ ᱫᱚ ᱛᱷᱚᱲᱟ ᱞᱟᱛᱟᱨ ᱧᱚᱜ ᱨᱮᱜᱮ ᱦᱤᱱᱟᱹᱧᱟ ᱪᱮᱛᱟᱱ ᱠᱷᱚᱱ ᱫᱚ᱾ ᱟᱫᱚ ᱫᱮᱞᱟ ᱚᱸᱰᱮ ᱦᱚᱸ ᱥᱮᱱ ᱩᱛᱟᱹᱨ ᱞᱮᱱ ᱜᱮᱵᱚᱱ᱾ ᱱᱤᱛᱚᱜ ᱤᱧ ᱦᱮᱡ ᱪᱩᱠᱟᱹᱣ ᱮᱱᱟ, ᱡᱟᱦᱟᱸ ᱱᱟᱠᱷᱟ ᱞᱮ ᱠᱷᱚᱱ ᱞᱮ ᱫᱮᱡ ᱮᱱᱟ ᱟᱞᱮ, ᱚᱱᱟ ᱱᱟᱠᱷᱟᱧ ᱦᱮᱡ ᱪᱩᱠᱟᱹᱣ ᱠᱟᱱᱟ᱾ ᱟᱫᱚ ᱚᱱᱟ ᱱᱟᱠᱷᱟ ᱠᱷᱚᱱ ᱟᱹᱰᱤ ᱵᱮᱥ ᱜᱮ ᱱᱚᱰᱮ ᱪᱮᱛᱟᱱ ᱠᱷᱚᱱ ᱫᱚ ᱵᱷᱤᱭᱩ ᱛᱟᱦᱮᱱ ᱠᱟᱱᱟ᱾ ᱟᱨ ᱛᱟᱭᱚᱢ ᱱᱟᱠᱷᱟ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱢᱟᱱᱮ ᱪᱮᱫ ᱞᱮᱠᱟ ᱱᱚᱰᱮ ᱠᱷᱚᱱ ᱱᱟᱡᱟᱨᱟ ᱫᱚ ᱛᱟᱦᱮᱱ ᱠᱟᱱᱟ᱾ ᱟᱨ ᱱᱚᱰᱮ ᱱᱤᱛᱚᱜ ᱚᱠᱟ ᱱᱟᱠᱷᱟ ᱛᱮ ᱫᱮᱡ ᱦᱩᱭᱱᱟ ᱚᱱᱟ ᱠᱚ ᱠᱤᱪᱷᱩᱧ ᱩᱫᱩᱜ ᱯᱮᱭᱟ᱾ ᱟᱨ ᱟᱞᱮ ᱞᱮ ᱦᱮᱡ ᱮᱱᱟ ᱦᱟᱱᱟ ᱱᱟᱠᱷᱟ ᱥᱟᱭᱤᱰ ᱠᱷᱚᱱ, ᱦᱟᱱᱛᱮ ᱥᱚᱲᱚᱠ ᱧᱮᱞᱚᱜ ᱠᱟᱱᱟ᱾ ᱟᱨ ᱦᱟᱱᱮ ᱦᱟᱱᱛᱮ ᱠᱤᱪᱷᱩ ᱨᱳᱰ ᱨᱮ ᱫᱟᱨᱮ ᱠᱚ ᱦᱮᱱᱟᱜᱼᱟ᱾ ᱟᱫᱚ ᱚᱱᱟ ᱱᱟᱠᱷᱟ ᱠᱷᱚᱱ ᱟᱞᱮ ᱦᱮᱡ ᱮᱱᱟ᱾ ᱟᱨ ᱨᱳᱰ ᱫᱚ ᱱᱚᱰᱮ ᱫᱮᱡᱚᱜ ᱵᱟᱠᱷᱨᱟ ᱫᱚ ᱱᱚᱜᱼᱚ ᱱᱚᱝᱠᱟ ᱦᱮᱱᱟᱜᱼᱟ᱾ ᱱᱚᱰᱮ ᱚᱱᱠᱟ ᱠᱚ ᱦᱚᱨ ᱠᱟᱫᱟ ᱛᱟᱲᱟᱢ ᱛᱮᱜᱮ᱾ ᱟᱨ ᱫᱷᱤᱨᱤ ᱠᱚᱠᱚ ᱵᱟᱹᱭᱥᱟᱹᱣ ᱠᱟᱫ ᱛᱟᱦᱮᱱᱟ, ᱞᱟᱦᱟ ᱫᱚ ᱜᱟᱹᱰᱤ ᱠᱚ ᱨᱟᱠᱟᱵ ᱮᱫ ᱠᱟᱱ ᱛᱟᱦᱮᱱᱟ, ᱞᱟᱹᱴᱩ ᱜᱟᱹᱰᱤ ᱠᱚ᱾ ᱟᱫᱚ ᱱᱮᱛᱟᱨ ᱫᱚ ᱵᱟᱠᱚ ᱨᱟᱠᱟᱵ ᱮᱫᱟ, ᱜᱟᱡᱟᱲ ᱧᱚᱜ ᱠᱟᱱ ᱜᱮᱭᱟ᱾ ᱟᱨ ᱫᱮᱡ ᱩᱛᱟᱹᱨ ᱫᱚ ᱦᱩᱭᱩᱜ ᱠᱟᱱᱟ, ᱦᱟᱱᱮ ᱦᱟᱸᱰᱮ ᱯᱮ ᱧᱮᱞ ᱫᱟᱲᱮᱭᱟᱜ ᱠᱟᱱᱟ, ᱤᱧ ᱩᱫᱩᱜ ᱧᱚᱜ ᱟᱯᱮ ᱠᱟᱱᱟ᱾ ᱱᱚᱜᱼᱚ ᱱᱚᱛᱮ ᱠᱷᱚᱱ, ᱚᱱᱟ ᱱᱟᱠᱷᱟ ᱠᱷᱚᱱ ᱠᱤᱪᱷᱩ ᱞᱮ ᱫᱮᱡ ᱮᱱᱟ᱾ ᱟᱨ ᱱᱚᱝᱠᱟ ᱞᱮᱠᱟ ᱱᱚᱸᱰᱮ ᱠᱷᱚᱱ ᱫᱚ ᱟᱹᱰᱤ ᱵᱮᱥ ᱜᱮ ᱱᱟᱡᱟᱨᱟ ᱧᱮᱞᱚᱜ ᱠᱟᱱᱟ᱾ ᱟᱨ ᱚᱱᱛᱮ ᱥᱚᱲᱚᱠ ᱠᱚ ᱦᱮᱱᱟᱜᱼᱟ, ᱟᱹᱰᱤ ᱵᱮᱥ ᱜᱮ ᱦᱮᱱᱟᱜᱼᱟ᱾ ᱟᱨ ᱡᱤᱞᱤᱧ ᱡᱤᱞᱤᱧ ᱮᱨᱤᱭᱟ ᱦᱟᱹᱵᱤᱡ ᱟᱹᱰᱤ ᱱᱟᱡᱟᱨᱟ ᱜᱮ ᱧᱮᱞᱚᱜ ᱠᱟᱱᱟ ᱠᱷᱩᱵ ᱜᱮ᱾ ᱟᱨ ᱱᱚᱣᱟ ᱯᱟᱥᱴᱟ ᱥᱮᱫ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱫᱚ ᱴᱟᱢᱟᱠ ᱵᱩᱨᱩ ᱠᱟᱱᱟ᱾ ᱟᱫᱚ ᱚᱱᱟ ᱦᱚᱸ ᱱᱚᱸᱰᱮ ᱠᱷᱚᱱ ᱫᱚ ᱟᱹᱰᱤ ᱠᱷᱟᱥ ᱜᱮ ᱧᱮᱞᱚᱜ ᱠᱟᱱᱟ᱾ ᱟᱨ ᱱᱚᱝᱠᱟ ᱞᱮᱠᱟ ᱢᱟᱱᱮ ᱮᱨᱤᱭᱟ ᱨᱮ ᱦᱮᱡ ᱩᱛᱟᱹᱨ ᱦᱩᱭ ᱠᱟᱱᱟ᱾ ᱟᱨ ᱦᱮᱡ ᱠᱟᱛᱮ ᱨᱟᱹᱥᱠᱟᱹ ᱜᱮ ᱢᱟ ᱵᱩᱡᱷᱟᱹᱜ ᱠᱟᱱ, ᱟᱨ ᱟᱹᱰᱤ ᱤᱱᱴᱟᱨᱮᱥᱴᱤᱝ ᱜᱮ ᱵᱩᱡᱷᱟᱹᱜ ᱠᱟᱱᱟ ᱚᱸᱰᱮ ᱧᱮᱞ ᱠᱟᱛᱮ᱾ ᱟᱨ ᱟᱹᱰᱤ ᱵᱚᱪᱷᱚᱨ ᱞᱟᱦᱟ ᱨᱮ ᱦᱮᱡ ᱦᱩᱭ ᱞᱮᱱᱟ, ᱟᱫᱚ ᱚᱱᱟ ᱤᱭᱟᱹᱛᱮ ᱯᱩᱨᱟᱱᱟ ᱭᱟᱫᱮ ᱠᱚ ᱛᱟᱡᱟ ᱵᱟᱠᱷᱨᱟ ᱛᱮ ᱱᱚᱛᱮ ᱟᱨᱦᱚᱸ ᱦᱮᱡ ᱫᱚᱲᱦᱟ ᱦᱩᱭ ᱠᱟᱱᱟ᱾ ᱟᱨ ᱦᱳᱥᱴᱮᱞ ᱨᱮᱢᱟ 6-7 ᱵᱚᱪᱷᱚᱨ ᱞᱮ ᱵᱤᱛᱟᱹᱣ ᱠᱟᱫᱟ, ᱟᱫᱚ ᱚᱱᱟ ᱵᱟᱠᱷᱨᱟ ᱛᱮ ᱦᱳᱥᱴᱮᱞ ᱨᱮᱱᱟᱜ ᱫᱤᱥᱟᱹ ᱠᱚᱢᱟ ᱦᱤᱡᱩᱜ ᱜᱮᱭᱟ᱾ ᱟᱫᱚ ᱱᱚᱜᱼᱚ ᱱᱚᱝᱠᱟ ᱱᱚᱛᱮ ᱠᱚ ᱧᱮᱞ ᱩᱛᱟᱹᱨ ᱦᱩᱭᱩᱜ ᱠᱟᱱᱟ᱾ ᱟᱨ ᱤᱥᱠᱮ ᱵᱟᱫ ᱥᱚᱢᱚᱭ ᱦᱩᱭᱩᱜ ᱠᱷᱟᱱ ᱦᱟᱸᱜ ᱦᱳᱥᱴᱮᱞ ᱥᱮᱫ ᱦᱚᱸ ᱥᱮᱱᱚᱜ ᱦᱩᱭᱩᱜᱼᱟ, ᱟᱫᱚ ᱚᱱᱛᱮ ᱦᱚᱸᱵᱚᱱ ᱧᱮᱞᱟ᱾ ᱟᱹᱰᱤ ᱫᱤᱱ ᱠᱷᱚᱱ ᱦᱳᱥᱴᱮᱞ ᱠᱚᱦᱚᱸ ᱵᱟᱹᱧ ᱦᱮᱡ ᱟᱠᱟᱱᱟ, ᱟᱫᱚ ᱚᱱᱟ ᱠᱚᱧ ᱧᱮᱞ ᱛᱚᱨᱟᱭᱟ ᱪᱮᱫ ᱞᱮᱠᱟ ᱦᱳᱥᱴᱮᱞ ᱠᱚ ᱱᱤᱛᱚᱜ ᱛᱟᱦᱮᱱ ᱠᱟᱱᱟ᱾ ᱟᱨ ᱱᱚᱰᱮ ᱦᱮᱡ ᱠᱟᱛᱮ ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ, ᱟᱨ ᱧᱮᱞ ᱵᱟᱲᱟ ᱨᱮᱦᱚᱸ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱟᱨ ᱦᱟᱱᱛᱮ ᱱᱚᱣᱟ ᱱᱟᱠᱷᱟ ᱫᱚ, ᱱᱚᱛᱮ ᱢᱟ ᱴᱟᱢᱟᱠ ᱵᱩᱨᱩ ᱦᱮᱱᱟᱜ, ᱟᱨ ᱤᱥᱠᱮ ᱵᱟᱫ ᱱᱚᱛᱮ ᱫᱚ ᱟᱹᱛᱩ ᱠᱚ ᱦᱮᱱᱟᱜᱼᱟ ᱦᱟᱸᱜ᱾ ᱟᱫᱚ ᱱᱚᱝᱠᱟ ᱞᱮᱠᱟ ᱱᱟᱡᱟᱨᱟ ᱫᱚ ᱛᱟᱦᱮᱱ ᱠᱟᱱᱟ ᱚᱸᱰᱮ ᱪᱚᱴ ᱠᱷᱚᱱ᱾ ᱟᱨ ᱢᱟᱱᱮ ᱢᱚᱠᱚᱧ ᱜᱮ ᱵᱟᱝ ᱵᱩᱡᱷᱟᱹᱜ ᱠᱟᱱᱟ, ᱩᱱᱟᱹᱜ ᱨᱟᱹᱥᱠᱟᱹ ᱵᱩᱡᱷᱟᱹᱜ ᱠᱟᱱᱟ ᱚᱱᱛᱮ ᱦᱮᱡ ᱠᱟᱛᱮ᱾ ᱟᱫᱚ ᱫᱮᱞᱟ ᱵᱚᱱ ᱧᱮᱞ ᱞᱮᱜᱮ, ᱚᱲᱟᱜ ᱠᱚᱵᱚᱱ ᱵᱚᱞᱚ ᱞᱮᱱ ᱜᱮ ᱵᱷᱤᱛᱨᱤ ᱥᱟᱭᱤᱰ᱾ ᱟᱨ ᱟᱞᱮ ᱵᱮᱪ ᱨᱮᱱ ᱛᱤᱱᱟᱹᱜ ᱞᱮ ᱛᱟᱦᱮᱸ ᱠᱟᱱᱟ, ᱩᱱ ᱥᱚᱢᱚᱭ ᱞᱮ ᱦᱮᱡ ᱞᱮᱱᱟ᱾ ᱟᱫᱚ ᱧᱩᱛᱩᱢ ᱠᱚᱞᱮ ᱚᱞ ᱦᱚᱴᱚ ᱟᱠᱟᱫ ᱛᱟᱦᱮᱸ ᱠᱟᱱᱟ᱾ ᱟᱫᱚ ᱟᱫᱚᱢ ᱠᱚᱫᱚ ᱚᱱᱟ ᱠᱷᱟᱹᱡᱟᱹᱲᱤ ᱥᱟᱠᱟᱢ ᱦᱩᱭᱩᱜᱼᱟ, ᱟᱨ ᱡᱟᱦᱟᱸ ᱫᱚ ᱱᱚᱜᱼᱚ ᱱᱤᱭᱟᱹ ᱠᱚ ᱢᱮᱛᱟᱜᱼᱟ, ᱱᱤᱭᱟᱹ ᱠᱚ ᱠᱷᱟᱹᱡᱟᱹᱲᱤ ᱥᱟᱠᱟᱢ ᱠᱟᱱᱟ᱾ ᱟᱫᱚ ᱱᱤᱭᱟᱹᱛᱮ ᱟᱫᱚᱢ ᱠᱚᱫᱚ ᱠᱚ ᱚᱞ ᱞᱮᱫᱟ, ᱟᱫᱚ ᱚᱱᱟ ᱫᱚ ᱫᱟᱜ ᱞᱮᱠᱷᱟᱱ ᱢᱟᱱᱮ ᱚᱱᱟ ᱠᱚᱫᱚ ᱪᱟᱵᱟᱜᱼᱟ ᱟᱨ ᱚᱱᱟ ᱠᱚᱫᱚ ᱢᱟᱱᱮ ᱩᱱᱟᱹᱜ ᱵᱟᱝ ᱴᱤᱠᱟᱹᱜᱼᱟ᱾ ᱟᱫᱚ ᱟᱞᱮ ᱫᱚ ᱫᱷᱤᱨᱤ ᱛᱮᱞᱮ ᱠᱩᱴᱟᱹᱢ ᱠᱟᱛᱮ ᱞᱮ ᱚᱞ ᱦᱚᱴᱚ ᱟᱠᱟᱫ ᱛᱟᱦᱮᱱᱟ᱾ ᱟᱫᱚ ᱚᱱᱟ ᱠᱚᱦᱚᱸ ᱵᱚᱱ ᱧᱮᱞᱟ, ᱦᱮᱱᱟᱜ ᱠᱷᱟᱱ ᱢᱟ ᱴᱷᱤᱠ ᱜᱮ᱾ ᱟᱨ ᱯᱟᱥᱮᱡ ᱤᱧᱟᱹᱜ ᱟᱱᱫᱟᱡᱽ ᱫᱚ ᱦᱮᱱᱟᱜ ᱜᱮᱭᱟ ᱵᱚᱞᱮ, ᱟᱫᱚ ᱩᱱᱟᱹᱜ ᱢᱚᱡᱽ ᱛᱮᱜᱮ ᱚᱞ ᱩᱛᱟᱹᱨ ᱦᱩᱭ ᱠᱟᱱ ᱛᱟᱦᱮᱸ ᱠᱟᱱᱟ᱾ ᱟᱫᱚ ᱚᱱᱟ ᱠᱚᱦᱚᱸᱧ ᱩᱫᱩᱜ ᱯᱮᱭᱟ᱾ ᱟᱨ ᱨᱟᱹᱥᱠᱟᱹ ᱜᱮ ᱵᱩᱡᱷᱟᱹᱜ ᱠᱟᱱᱟ, ᱮᱱᱡᱚᱭ ᱦᱩᱭᱩᱜ ᱠᱟᱱᱟ ᱚᱸᱰᱮ᱾ ᱟᱨ ᱫᱷᱚᱱᱤ ᱛᱟᱹᱠᱤᱱ ᱦᱚᱸ ᱯᱩᱨᱟᱹ ᱨᱟᱹᱥᱠᱟᱹ ᱠᱤᱱ ᱟᱹᱭᱠᱟᱹᱣ ᱮᱫᱟ᱾ ᱩᱱᱠᱤᱱ ᱫᱚ ᱦᱮᱡ ᱫᱚᱠᱤᱱ ᱦᱮᱡ ᱠᱟᱱ ᱜᱮᱭᱟ ᱵᱚᱞᱮ, ᱟᱫᱚ ᱫᱮᱡ ᱫᱚ ᱵᱟᱹᱠᱤᱱ ᱫᱮᱡ ᱵᱟᱲᱟ ᱟᱠᱟᱱ ᱛᱟᱦᱮᱸ ᱠᱟᱱᱟ᱾ ᱟᱫᱚ ᱚᱱᱟᱜᱮ ᱩᱱᱠᱤᱱ ᱨᱟᱥᱛᱟ ᱦᱚᱸ ᱵᱟᱹᱠᱤᱱ ᱧᱮᱞ ᱟᱠᱟᱫ ᱛᱟᱦᱮᱸ ᱠᱟᱱᱟ, ᱚᱠᱟ ᱥᱮᱫ ᱛᱮ ᱫᱮᱡᱚᱜ ᱦᱩᱭᱩᱜᱼᱟ᱾ ᱟᱫᱚ ᱚᱱᱟ ᱠᱚᱜᱮ ᱱᱤᱛᱚᱜ ᱦᱚᱸᱠᱤᱱ ᱧᱮᱞ ᱠᱮᱫᱟ᱾ ᱟᱨ ᱦᱮᱡ ᱵᱟᱠᱷᱨᱟ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱨ ᱥᱚᱢᱚᱭ ᱠᱚᱯᱮ ᱧᱟᱢ ᱛᱟᱵᱚᱱ ᱠᱷᱟᱱ ᱦᱤᱡᱩᱜ ᱛᱟᱵᱚᱱ ᱯᱮ ᱟᱯᱮ ᱦᱚᱸ ᱡᱟᱹᱨᱩᱲ ᱜᱮ᱾ ᱟᱨ ᱫᱮᱡᱚᱜ ᱵᱟᱠᱷᱨᱟ ᱫᱚ ᱢᱮᱱ ᱵᱟᱛ ᱠᱟᱱᱟ, ᱱᱚᱣᱟ ᱜᱳᱞ ᱵᱟᱡᱟᱨ ᱱᱟᱠᱷᱟ ᱠᱷᱚᱱ ᱡᱟᱦᱟᱸ ᱨᱟᱥᱛᱟ ᱦᱮᱡ ᱠᱟᱱᱟ, ᱚᱱᱟᱴᱟᱜ ᱛᱮᱜᱮ ᱫᱮᱡᱚᱜ ᱨᱟᱥᱛᱟ ᱫᱚ ᱦᱮᱱᱟᱜᱼᱟ ᱯᱩᱨᱟᱹ ᱜᱮ᱾ ᱟᱨ ᱜᱟᱹᱰᱤ ᱠᱚᱦᱚᱸ ᱯᱮ ᱨᱟᱠᱟᱵ ᱫᱟᱲᱮᱭᱟᱜᱼᱟ, ᱵᱟᱭᱤᱠ ᱫᱚ᱾ ᱟᱨ ᱪᱟᱨ ᱪᱟᱠᱟ ᱫᱚ ᱱᱮᱛᱟᱨ ᱫᱚ ᱵᱟᱝ ᱨᱟᱠᱟᱵᱚᱜ ᱠᱟᱱᱟ᱾ ᱟᱫᱚ ᱚᱱᱮ ᱚᱱᱠᱟ, ᱴᱷᱤᱠ ᱜᱮᱭᱟ, ᱧᱮᱞ ᱜᱮᱵᱚᱱ, ᱮᱱᱡᱚᱭ ᱞᱮᱜᱮ ᱵᱚᱱ᱾ ᱟᱨ ᱟᱯᱮ ᱦᱚᱸ ᱵᱷᱤᱭᱩ ᱨᱮᱱᱟᱜ ᱮᱱᱡᱚᱭ ᱦᱟᱛᱟᱣ ᱛᱟᱵᱚᱱ ᱯᱮ᱾ ᱱᱤᱛᱚᱜ ᱛᱚᱵᱮ ᱚᱲᱟᱜ ᱠᱚᱫᱚᱧ ᱵᱚᱞᱚ ᱪᱩᱠᱟᱹᱣ ᱮᱱᱟ ᱟᱨ ᱚᱲᱟᱜ ᱨᱮ ᱦᱤᱱᱟᱹᱧᱟ ᱱᱤᱛᱚᱜ, ᱡᱟᱦᱟᱸᱴᱟᱜ ᱚᱲᱟᱜ ᱨᱮ ᱢᱟᱱᱮ ᱤᱧ 2-2.5 ᱥᱟᱞ ᱞᱟᱦᱟ ᱨᱮ ᱢᱟᱱᱮ ᱧᱩᱛᱩᱢᱤᱧ ᱚᱞ ᱟᱠᱟᱫ ᱛᱟᱦᱮᱸ ᱠᱟᱱᱟ, ᱤᱧᱟᱹᱜ ᱧᱩᱛᱩᱢᱤᱧ ᱚᱞ ᱦᱚᱴᱚ ᱟᱠᱟᱫ ᱛᱟᱦᱮᱸ ᱠᱟᱱᱟ᱾ ᱟᱫᱚ ᱚᱱᱟ ᱠᱚᱦᱚᱸ ᱱᱚᱰᱮ ᱦᱮᱡ ᱠᱟᱛᱮᱧ ᱧᱮᱞᱮᱫ ᱠᱟᱱ ᱜᱮᱭᱟ, ᱢᱟᱱᱮ ᱵᱟᱝ ᱢᱮᱴᱟᱣ ᱠᱟᱱᱟ, ᱦᱮᱱᱟᱜ ᱜᱮᱭᱟ ᱚᱱᱟ ᱫᱚ᱾ ᱟᱨ ᱫᱷᱤᱨᱤ ᱛᱮ ᱠᱚᱴᱮᱡ ᱠᱟᱛᱮ ᱚᱞ ᱦᱩᱭ ᱞᱮᱱᱟ ᱩᱱ ᱚᱠᱛᱮ ᱨᱮ᱾ ᱟᱫᱚ ᱤᱱᱟᱹ ᱠᱚᱦᱚᱸ ᱟᱯᱮ ᱠᱤᱪᱷᱩ ᱩᱫᱩᱜ ᱤᱧ ᱢᱮᱱᱮᱫ ᱠᱟᱱᱟ ᱟᱨ ᱚᱱᱟ ᱠᱚᱧ ᱩᱫᱩᱜ ᱯᱮᱭᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱱᱚᱰᱮ ᱱᱟᱦᱟᱜ ᱧᱩᱛᱩᱢᱤᱧ ᱚᱞ ᱟᱠᱟᱫ ᱛᱟᱦᱮᱸ ᱠᱟᱱᱟ ᱱᱟᱜᱮᱱ ᱴᱩᱰᱩ᱾ ᱟᱫᱚ ᱱᱤᱛ ᱫᱷᱟᱹᱵᱤᱡ ᱛᱮ ᱵᱚᱞᱮ ᱵᱟᱝ ᱢᱮᱴᱟᱣ ᱠᱟᱱᱟ, ᱩᱱᱟᱹᱜ ᱚᱠᱛᱮ ᱨᱮ ᱚᱞ ᱦᱩᱭ ᱠᱟᱱ ᱛᱟᱦᱮᱸ ᱠᱟᱱᱟ᱾ ᱟᱫᱚ ᱟᱭᱢᱟ ᱦᱚᱲ ᱦᱚᱸ ᱱᱚᱣᱟ ᱠᱚᱨᱮ ᱠᱚ ᱚᱞ ᱟᱠᱟᱫ ᱛᱟᱦᱮᱸ ᱠᱟᱱᱟ᱾ ᱟᱨ ᱡᱮᱭᱥᱮ ᱠᱤ ᱱᱚᱛᱮ ᱯᱮ ᱧᱮᱞ ᱫᱟᱲᱮᱭᱟᱜ ᱠᱟᱱᱟ, ᱱᱚᱰᱮ ᱚᱡᱚᱭ ᱚᱞ ᱠᱟᱫᱟ, ᱱᱩᱭ ᱦᱚᱸᱭ ᱦᱮᱡ ᱞᱮᱱᱟ, ᱟᱫᱚ ᱩᱱᱤ ᱟᱭᱟᱜ ᱧᱩᱛᱩᱢᱮ ᱚᱞ ᱦᱚᱴᱚ ᱠᱟᱫᱟ᱾ ᱟᱫᱚ ᱚᱱᱠᱟ ᱜᱮ ᱱᱚᱰᱮ ᱛᱤᱱᱟᱹᱜ ᱠᱚ ᱦᱮᱡ ᱠᱟᱱᱟ, ᱢᱟᱱᱮ ᱩᱱᱠᱩ ᱟᱯᱟᱱ ᱟᱹᱯᱤᱱ ᱧᱩᱛᱩᱢ ᱠᱚᱠᱚ ᱚᱞ ᱦᱚᱴᱚ ᱠᱟᱫᱟ, ᱟᱨ ᱦᱟᱱᱟ ᱚᱲᱟᱜ ᱥᱮᱫ ᱨᱮᱦᱚᱸ ᱯᱩᱨᱟᱹ ᱜᱮ ᱧᱩᱛᱩᱢ ᱠᱚᱠᱚ ᱚᱞ ᱠᱟᱫᱟ᱾ ᱟᱨ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱱᱤᱝᱠᱟ ᱞᱮᱠᱟ ᱚᱞ ᱟᱠᱟᱫ ᱛᱟᱦᱮᱸ ᱠᱟᱹᱱᱟᱹᱧ᱾ ᱟᱫᱚ ᱱᱤᱭᱟᱹ ᱠᱚᱜᱮᱧ ᱩᱫᱩᱜ ᱧᱚᱜ ᱟᱯᱮᱭᱟ᱾ ᱟᱨ ᱡᱟᱦᱟᱸᱭ ᱟᱫᱚᱢ ᱠᱚᱫᱚ 20 ᱥᱟᱞ ᱨᱮᱠᱚ ᱦᱮᱡ ᱠᱟᱱᱟ, 2020 ᱨᱮ, ᱩᱱᱠᱩ ᱫᱚ ᱱᱚᱰᱮ 20 ᱠᱚ ᱢᱮᱱᱥᱮᱱ ᱠᱟᱫᱟ, ᱰᱮᱴ ᱠᱚ, ᱥᱟᱞ ᱠᱚ ᱩᱫᱩᱜ ᱠᱟᱫᱟ᱾ ᱟᱨ ᱱᱚᱝᱠᱟ ᱞᱮᱠᱟ ᱚᱞ ᱠᱚᱫᱚ ᱱᱤᱛᱚᱜ ᱵᱟᱝ ᱢᱮᱴᱟᱣ ᱠᱟᱱᱟ᱾ ᱟᱫᱚ ᱱᱤᱭᱟᱹ ᱠᱚᱜᱮᱧ ᱩᱫᱩᱜ ᱧᱚᱜ ᱟᱯᱮᱭᱟ᱾ ᱟᱨ ᱱᱚᱣᱟ ᱱᱟᱠᱷᱟ ᱚᱲᱟᱜ ᱫᱚᱯᱮ ᱧᱮᱞ ᱫᱟᱲᱮᱭᱟᱜ ᱠᱟᱱᱟ, ᱱᱚᱝᱠᱟ ᱨᱟᱹᱯᱩᱫᱚᱜ ᱠᱟᱜᱟᱨ ᱨᱮ ᱦᱮᱱᱟᱜᱼᱟ᱾ ᱵᱮᱥᱤ ᱫᱤᱱ ᱱᱟᱦᱟᱜ ᱵᱟᱝ ᱴᱤᱠᱟᱹᱜᱼᱟ ᱱᱤᱭᱟᱹ ᱚᱲᱟᱜ ᱫᱚ᱾ ᱟᱫᱚ ᱱᱤᱝᱠᱟ ᱞᱮᱠᱟ ᱚᱞ ᱠᱚᱫᱚ ᱵᱟᱝ ᱢᱮᱴᱟᱣ ᱩᱛᱟᱹᱨ ᱠᱟᱱᱟ᱾ ᱟᱫᱚ ᱱᱤᱭᱟᱹ ᱠᱚᱦᱚᱸᱧ ᱩᱫᱩᱜ ᱧᱚᱜ ᱟᱯᱮᱭᱟ, ᱟᱨ ᱦᱤᱡᱩᱜ ᱠᱷᱟᱱ ᱯᱮ ᱡᱟᱹᱨᱩᱲ ᱯᱮ ᱧᱮᱞ ᱛᱚᱨᱟᱭᱟ᱾ ᱟᱨ ᱱᱚᱰᱮ ᱚᱞ ᱠᱚᱫᱚ ᱵᱟᱝ ᱢᱮᱴᱟᱣ ᱠᱟᱱ ᱠᱷᱟᱱ ᱫᱚ, ᱤᱧ ᱦᱚᱸᱧ ᱧᱮᱞᱮᱫ ᱠᱟᱱ ᱠᱷᱟᱱ ᱫᱚ ᱨᱟᱹᱥᱠᱟᱹ ᱜᱤᱧ ᱵᱩᱡᱷᱟᱹᱣ ᱠᱟᱱᱟ᱾ ᱟᱫᱚ ᱴᱷᱤᱠ ᱜᱮᱭᱟ, ᱟᱨ ᱱᱤᱭᱟᱹ ᱠᱚᱧ ᱩᱫᱩᱜ ᱧᱚᱜ ᱟᱯᱮᱭᱟ᱾ ᱟᱨ ᱧᱩᱛᱩᱢ ᱠᱚᱫᱚ ᱵᱟᱝ ᱢᱮᱴᱟᱜᱼᱟ ᱫᱷᱤᱨᱤ ᱛᱮᱢ ᱚᱞ ᱦᱚᱴᱚ ᱠᱟᱜ ᱠᱟᱱ ᱠᱷᱟᱡ ᱫᱚ, ᱟᱨ ᱡᱟᱦᱟᱸ ᱫᱚ ᱚᱱᱟ ᱪᱚᱠ ᱠᱚᱛᱮ ᱥᱮ ᱠᱷᱟᱹᱡᱟᱹᱲᱤ ᱥᱟᱠᱟᱢ ᱠᱚᱛᱮᱢ ᱚᱞ ᱦᱚᱴᱚ ᱠᱟᱜᱼᱟ, ᱚᱱᱟ ᱠᱚᱫᱚ ᱢᱮᱴᱟᱜ ᱜᱮᱭᱟ, ᱚᱱᱟ ᱠᱚᱫᱚ ᱡᱟᱫᱟ ᱫᱤᱱ ᱫᱚ ᱵᱟᱝ ᱛᱟᱦᱮᱱᱟ᱾ ᱟᱨ ᱱᱚᱣᱟ ᱯᱟᱥᱴᱟ ᱦᱚᱸᱯᱮ ᱧᱮᱞ ᱫᱟᱲᱮᱭᱟᱜ ᱠᱟᱱᱟ, ᱱᱚᱛᱮ ᱨᱮ ᱠᱟᱡᱚᱞ ᱧᱩᱛᱩᱢᱟᱱᱮ ᱚᱞ ᱦᱚᱴᱚ ᱟᱠᱟᱫ ᱛᱟᱦᱮᱸ ᱠᱟᱱᱟ ᱞᱟᱜᱽᱵᱷᱟᱜᱽ 2001 ᱨᱮ᱾ ᱟᱫᱚ ᱩᱱᱤ ᱦᱚᱸ ᱩᱱ ᱚᱠᱛᱮ ᱨᱮ ᱦᱮᱡ ᱞᱮᱱᱟ ᱟᱨ ᱱᱚᱣᱟ ᱠᱚᱨᱮ ᱯᱩᱨᱟᱹ ᱠᱚ ᱚᱞ ᱵᱟᱲᱟ ᱟᱠᱟᱫᱟ᱾ ᱡᱟᱦᱟᱸ ᱢᱟᱱ ᱛᱟᱦᱟᱸ ᱵᱚᱞᱮ ᱡᱟᱦᱟᱱᱟᱜ ᱜᱮᱢ ᱚᱞ ᱫᱟᱲᱮᱭᱟᱜᱼᱟ ᱵᱚᱞᱮ, ᱚᱱᱟ ᱠᱚᱨᱮ ᱚᱞ ᱵᱟᱲᱟ ᱟᱠᱟᱫᱟ᱾ ᱟᱫᱚ ᱱᱤᱛᱚᱜ ᱫᱚ ᱛᱟᱦᱮᱸ ᱫᱚ ᱱᱚᱣᱟ ᱨᱮᱫᱚ ᱵᱟᱠᱚ ᱛᱟᱦᱮᱱ ᱠᱟᱱᱟ ᱦᱚᱲ ᱠᱚᱫᱚ᱾ ᱟᱨ ᱱᱚᱛᱮ ᱦᱚᱸ ᱟᱭᱢᱟ ᱦᱚᱲ ᱠᱚ ᱚᱞ ᱵᱟᱲᱟ ᱟᱠᱟᱫᱟ, ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ᱾ ᱟᱨ ᱦᱟᱱᱛᱮ ᱯᱮ ᱧᱮᱞ ᱫᱟᱲᱮᱭᱟᱜ ᱠᱟᱱᱟ, ᱩᱱᱤ 2017 ᱨᱮ ᱦᱮᱡ ᱞᱮᱱᱟ ᱭᱩᱥᱩᱯ ᱧᱩᱛᱩᱢ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱚᱸᱰᱮ ᱯᱟᱹᱯᱩ ᱧᱩᱛᱩᱢ 2014 ᱨᱮ ᱦᱮᱡ ᱞᱮᱱᱟ᱾ ᱟᱨ ᱱᱩᱠᱩ ᱠᱚᱜᱮᱧ ᱩᱫᱩᱜ ᱧᱚᱜ ᱟᱯᱮᱭᱟ᱾ ᱟᱨ ᱱᱤᱝᱠᱟ ᱞᱮᱠᱟ ᱠᱚ ᱚᱞ ᱵᱟᱲᱟ ᱠᱟᱫᱟ, ᱚᱞ ᱯᱮᱨᱮᱡ ᱠᱟᱫᱟ ᱠᱚ ᱯᱩᱨᱟᱹ ᱜᱮ᱾ ᱟᱨ ᱦᱮᱡ ᱫᱟᱲᱮᱭᱟᱜ ᱠᱷᱟᱡ ᱯᱮ ᱧᱮᱞ ᱫᱟᱲᱮᱭᱟᱜ ᱯᱮ, ᱱᱚᱝᱠᱟ ᱞᱮᱠᱟ ᱡᱟᱭᱜᱟ ᱠᱟᱱᱟ᱾ ᱟᱨ ᱱᱚᱣᱟ ᱚᱲᱟᱜ ᱡᱤᱞᱤᱧ ᱠᱷᱚᱱ ᱢᱟᱢ ᱧᱮᱞ ᱞᱮᱠᱷᱟᱱ ᱢᱟᱱᱮ ᱟᱹᱰᱤ ᱢᱮᱱᱟᱢ ᱵᱚᱞᱮ ᱟᱹᱰᱤ ᱢᱚᱡᱽ ᱜᱮᱭᱟ, ᱡᱷᱟᱹᱞ ᱠᱷᱚᱡ ᱢᱟ ᱧᱮᱞᱚᱜ, ᱟᱫᱚ ᱥᱩᱨ ᱦᱮᱡ ᱠᱟᱛᱮᱢ ᱵᱩᱡᱷᱟᱹᱣ ᱠᱷᱟᱡ ᱢᱟ ᱱᱚᱣᱟ ᱫᱚ ᱠᱷᱟᱸᱰᱦᱟᱹᱨ ᱦᱩᱭ ᱪᱩᱠᱟᱹᱣ ᱠᱟᱱᱟ ᱵᱚᱞᱮ᱾ ᱟᱨ ᱠᱤᱪᱷᱩ ᱫᱤᱱ ᱵᱟᱫ ᱠᱷᱟᱡ ᱜᱮ ᱱᱚᱣᱟ ᱠᱚᱫᱚ ᱵᱷᱤᱸᱫᱟᱹᱲᱚᱜᱼᱟ, ᱚᱱᱠᱟ ᱧᱮᱞᱚᱜ ᱱᱤᱛᱚᱜ ᱵᱩᱡᱩᱜᱚᱜ ᱠᱟᱱᱟ᱾ ᱟᱨ ᱦᱮᱡ ᱠᱟᱛᱮ ᱨᱟᱹᱥᱠᱟᱹ ᱜᱮ ᱵᱩᱡᱷᱟᱹᱣ ᱮᱱᱟ᱾ ᱟᱨ ᱧᱮᱞ ᱦᱩᱭᱩᱜᱼᱟ ᱱᱤᱛᱚᱜ ᱟᱨᱦᱚᱸ ᱦᱟᱱᱟ ᱱᱟᱠᱷᱟ ᱥᱟᱭᱤᱰ ᱵᱚᱱ ᱥᱮᱱᱚᱜᱼᱟ, ᱡᱟᱦᱟᱸ ᱱᱚᱣᱟ ᱚᱲᱟᱜ ᱠᱷᱚᱱ ᱛᱟᱭᱚᱢ ᱱᱟᱠᱷᱟ ᱥᱟᱭᱤᱰ, ᱚᱱᱟ ᱱᱟᱠᱷᱟ ᱠᱷᱚᱱ ᱫᱚ ᱟᱨᱦᱚᱸ ᱟᱹᱰᱤ ᱟᱞᱟᱜᱽ ᱜᱮ ᱱᱟᱡᱟᱨᱟ ᱛᱟᱦᱮᱱ ᱠᱟᱱᱟ, ᱟᱞᱟᱜᱽ ᱜᱮ ᱵᱷᱤᱭᱩ ᱦᱮᱱᱟᱜᱼᱟ᱾ ᱟᱫᱚ ᱤᱱᱟᱹ ᱠᱚᱜᱮ ᱵᱚᱱ ᱧᱮᱞᱟ᱾ ᱟᱨ ᱱᱤᱝᱠᱟ ᱞᱮᱠᱟᱧ ᱩᱫᱩᱜ ᱵᱟᱲᱟ ᱟᱯᱮᱭᱟ᱾ ᱟᱨ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱚᱲᱟᱜ ᱛᱟᱦᱮᱸ ᱠᱟᱱᱟ, ᱡᱟᱦᱟᱸ ᱨᱮᱫᱚᱧ ᱩᱫᱩᱜ ᱟᱯᱮᱭᱟ, ᱧᱩᱛᱩᱢ ᱠᱚ ᱚᱞ ᱩᱛᱟᱹᱨ ᱦᱩᱭ ᱠᱟᱱ ᱛᱟᱦᱮᱸ ᱠᱟᱱᱟ᱾ ᱟᱨ ᱱᱚᱣᱟ ᱱᱟᱠᱷᱟ ᱨᱮᱫᱚ ᱯᱟᱹᱪᱨᱤ ᱛᱟᱦᱮᱸ ᱠᱟᱱᱟ ᱩᱱ ᱚᱠᱛᱮ ᱨᱮ ᱱᱚᱣᱟ ᱠᱚᱫᱚ᱾ ᱟᱨ ᱱᱚᱣᱟ ᱫᱚ ᱯᱟᱹᱪᱨᱤ ᱠᱟᱱᱟ ᱢᱟᱱᱮ, ᱟᱨ ᱦᱟᱱᱛᱮ ᱦᱚᱸ ᱯᱟᱹᱪᱨᱤ ᱠᱚ ᱛᱟᱦᱮᱸ ᱠᱟᱱᱟ, ᱟᱨ ᱦᱚᱲ ᱠᱚ ᱛᱟᱦᱮᱱ ᱠᱟᱱ ᱛᱟᱦᱮᱸ ᱠᱟᱱᱟ ᱩᱱ ᱚᱠᱛᱮ ᱨᱮᱫᱚ᱾ ᱟᱫᱚ ᱱᱤᱛᱚᱜ ᱫᱚ ᱛᱟᱦᱮᱸ ᱩᱛᱟᱹᱨ ᱫᱚ ᱵᱟᱝ ᱦᱩᱭᱩᱜ ᱠᱟᱱᱟ᱾ ᱟᱫᱚ ᱤᱝᱨᱮᱡᱽ ᱥᱚᱢᱚᱭ ᱨᱮᱱᱟᱜ ᱱᱚᱣᱟ ᱚᱲᱟᱜ ᱫᱚ ᱠᱟᱱᱟ᱾ ᱟᱫᱚ ᱩᱱ ᱚᱠᱛᱮ ᱨᱮᱠᱚ ᱚᱲᱟᱜ ᱞᱮᱫᱟ, ᱤᱝᱨᱮᱡᱽ ᱛᱤᱨᱮᱠᱚ ᱛᱟᱦᱮᱸ ᱠᱟᱱᱟ᱾ ᱟᱫᱚ ᱩᱱᱠᱩ ᱠᱚ ᱪᱮᱫ ᱯᱞᱮᱱᱤᱝ ᱛᱮᱪᱚ ᱠᱚ ᱚᱲᱟᱜ ᱞᱮᱫᱟ ᱱᱚᱣᱟ ᱫᱚ᱾ ᱟᱫᱚ ᱩᱱᱠᱩᱣᱟᱜ ᱯᱞᱮᱱ ᱫᱚ ᱟᱞᱟᱜᱽ ᱜᱮ ᱛᱟᱦᱮᱱᱟ ᱛᱚ ᱟᱵᱚ ᱠᱷᱚᱡ ᱫᱚ᱾ ᱟᱫᱚ ᱩᱱᱠᱩᱣᱟᱜ ᱢᱚᱠᱥᱚᱫ ᱟᱞᱟᱜᱽ ᱜᱮ ᱛᱟᱦᱮᱸ ᱠᱟᱱᱟ᱾ ᱟᱫᱚ ᱚᱱᱟ ᱤᱭᱟᱹᱛᱮ ᱩᱱᱠᱩ ᱦᱚᱸ ᱠᱤᱪᱷᱩ ᱢᱚᱠᱥᱚᱫ ᱛᱮᱜᱮ ᱱᱚᱣᱟ ᱫᱚᱠᱚ ᱚᱲᱟᱜ ᱟᱠᱟᱫ ᱛᱟᱦᱮᱸ ᱠᱟᱱᱟ᱾ ᱟᱫᱚ ᱱᱤᱝᱠᱟ ᱞᱮᱠᱟ ᱩᱫᱩᱜ ᱵᱟᱲᱟᱣᱟᱫ ᱯᱮᱭᱟᱹᱧ᱾ ᱟᱨ ᱵᱟᱨᱦᱮ ᱠᱷᱚᱱ ᱫᱚ ᱵᱩᱡᱩᱜ ᱠᱟᱱᱟ ᱚᱲᱟᱜ ᱫᱚ ᱴᱷᱤᱠ ᱜᱮᱭᱟ ᱵᱚᱞᱮ, ᱟᱨ ᱵᱷᱤᱛᱨᱤ ᱠᱷᱚᱱ ᱢᱟᱧ ᱩᱫᱩᱜ ᱟᱯᱮ ᱪᱮᱫ ᱞᱮᱠᱟ ᱛᱟᱦᱮᱱ ᱠᱟᱱᱟ᱾ ᱟᱨ ᱯᱩᱨᱟᱹ ᱜᱮ ᱨᱟᱹᱯᱩᱫ ᱩᱛᱟᱹᱨ ᱫᱚ ᱦᱩᱭᱩᱜ ᱠᱟᱱᱟ᱾ ᱟᱨ ᱡᱷᱟᱹᱞ ᱠᱷᱚᱱᱮᱢ ᱧᱮᱞ ᱠᱷᱟᱱ ᱱᱚᱣᱟ ᱚᱲᱟᱜ ᱫᱚ ᱢᱟᱱᱮ ᱢᱚᱡᱽ ᱜᱮ ᱧᱮᱞᱚᱜ ᱠᱟᱱᱟ᱾ ᱟᱨ ᱦᱟᱱᱛᱮ ᱚᱱᱟᱧ ᱩᱫᱩᱜ ᱟᱯᱮᱭᱟ, ᱦᱟᱱᱛᱮ ᱫᱚ ᱴᱟᱢᱟᱠ ᱵᱩᱨᱩ ᱦᱮᱱᱟᱜᱼᱟ, ᱟᱨ ᱱᱚᱛᱮ ᱫᱚ ᱟᱹᱰᱤ ᱜᱟᱡᱟᱲ ᱵᱟᱞᱟ ᱵᱩᱨᱩ ᱠᱟᱱᱟ᱾ ᱟᱨ ᱱᱚᱣᱟ ᱱᱟᱠᱷᱟ ᱦᱚᱸ ᱱᱚᱝᱠᱟ ᱜᱟᱡᱟᱲ ᱜᱮᱭᱟ ᱵᱚᱞᱮ᱾ ᱟᱫᱚ ᱱᱚᱣᱟ ᱫᱚ, ᱱᱚᱰᱮ ᱫᱚ ᱵᱤᱪ ᱣᱟᱞᱟ ᱯᱟᱨᱴ ᱠᱟᱱᱟ᱾ ᱟᱨ ᱱᱚᱣᱟ ᱱᱟᱠᱷᱟ ᱦᱚᱸ ᱩᱥᱩᱞ ᱜᱮᱭᱟ, ᱦᱟᱱᱟ ᱱᱟᱠᱷᱟ ᱦᱚᱸ ᱩᱥᱩᱞ ᱜᱮᱭᱟ᱾ ᱟᱫᱚ ᱱᱚᱸᱰᱮ ᱫᱚ ᱢᱤᱰᱤᱞ ᱯᱚᱭᱮᱱᱴ ᱦᱩᱭᱩᱜ ᱠᱟᱱᱟ᱾ ᱟᱨ ᱱᱚᱝᱠᱟ ᱞᱮᱠᱟ ᱪᱮᱛᱟᱱ ᱨᱮᱱᱟᱜ ᱠᱤᱪᱷᱩ ᱥᱤᱱ ᱠᱚᱧ ᱩᱫᱩᱜ ᱟᱯᱮᱭᱟ᱾ ᱟᱨ ᱴᱷᱤᱠ ᱜᱮᱭᱟ ᱛᱚᱵᱮ, ᱟᱨ ᱱᱤᱭᱟᱹ ᱠᱚ ᱠᱤᱪᱷᱩᱧ ᱫᱮᱠᱷᱟᱣ ᱟᱯᱮᱭᱟ, ᱟᱹᱰᱤ ᱢᱚᱥᱛᱤ ᱜᱮ ᱵᱩᱡᱷᱟᱹᱜ ᱠᱟᱱᱟ᱾ ᱟᱨ ᱦᱤᱡᱩᱜ ᱛᱟᱵᱚᱱ ᱯᱮ ᱡᱟᱹᱨᱩᱲ ᱜᱮ, ᱱᱚᱣᱟ ᱫᱚ ᱜᱩᱝᱜᱩᱨᱩ ᱵᱩᱨᱩ ᱠᱟᱱᱟ᱾ ᱟᱨ ᱜᱩᱝᱜᱩᱨᱩ ᱵᱩᱨᱩ ᱫᱚ ᱠᱷᱟᱥ ᱜᱮᱭᱟ, ᱟᱨ ᱦᱤᱡᱩᱜ ᱛᱟᱵᱚᱱ ᱯᱮ ᱥᱚᱢᱚᱭ ᱠᱚᱯᱮ ᱧᱟᱢ ᱠᱷᱟᱱ᱾ ᱟᱫᱚ ᱤᱧ ᱢᱟ ᱱᱚᱰᱮ ᱦᱮᱡ ᱠᱟᱛᱮ ᱢᱟ ᱟᱹᱰᱤ ᱤᱱᱡᱚᱭ ᱜᱤᱧ ᱵᱩᱡᱷᱟᱹᱜ ᱠᱟᱱ, ᱟᱹᱰᱤ ᱤᱱᱴᱟᱨᱮᱥᱴᱤᱝ ᱜᱮ᱾ ᱟᱨ ᱟᱯᱮ ᱠᱚᱦᱚᱸ ᱦᱤᱡᱩᱜ ᱠᱷᱟᱱ ᱯᱮ, ᱵᱷᱤᱰᱤᱭᱳ ᱠᱚᱨᱮ ᱠᱚᱢᱮᱱᱴ ᱛᱟᱵᱚᱱ ᱯᱮ ᱪᱮᱫ ᱞᱮᱠᱟ ᱯᱮ ᱧᱮᱞ ᱮᱫᱟ ᱱᱚᱰᱮ ᱠᱷᱚᱱ ᱵᱷᱤᱭᱩ, ᱟᱨ ᱚᱠᱟ ᱠᱚᱨᱮᱱ ᱯᱮ ᱧᱮᱞᱮᱫ ᱠᱟᱱ ᱛᱤᱧᱟᱹ ᱤᱧᱟᱹᱜ ᱵᱷᱤᱰᱤᱭᱳ ᱠᱚ, ᱚᱱᱟ ᱠᱚᱦᱚᱸ ᱯᱮ ᱞᱟᱹᱭᱟᱹᱧᱟᱹ᱾ ᱟᱫᱚ ᱴᱷᱤᱠ ᱜᱮᱭᱟ᱾ ᱱᱚᱛᱮ ᱫᱚ ᱨᱟᱥᱛᱟ ᱠᱟᱱᱟ ᱟᱨ ᱱᱚᱛᱮ ᱠᱷᱚᱱ ᱞᱮ ᱦᱮᱡ ᱠᱟᱱ ᱛᱟᱦᱮᱸ ᱠᱟᱱᱟ ᱟᱨ ᱱᱤᱛᱚᱜ ᱞᱮ ᱢᱚᱦᱰᱟᱜ ᱞᱟᱹᱜᱤᱫ ᱱᱚᱰᱮ ᱠᱷᱚᱱ᱾ ᱟᱨ ᱵᱩᱨᱩ ᱫᱮᱡ ᱠᱟᱛᱮ ᱢᱟᱱᱮ ᱟᱹᱰᱤ ᱜᱮ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱛᱷᱚᱲᱟ ᱱᱩᱠᱤᱱ ᱦᱚᱸ ᱟᱹᱠᱤᱱᱟᱜ ᱪᱮᱫ ᱞᱮᱠᱟ ᱠᱤᱱ ᱵᱩᱡᱷᱟᱹᱣ ᱠᱮᱫᱟ ᱱᱚᱰᱮᱧ ᱠᱩᱞᱤ ᱧᱚᱜ ᱞᱮᱠᱤᱱ ᱜᱮᱵᱚᱱ᱾ ᱟᱨ ᱟᱹᱰᱤ ᱵᱮᱥ ᱜᱮ ᱵᱩᱡᱷᱟᱹᱣ ᱮᱱᱟ ᱫᱮᱡ ᱠᱟᱛᱮ᱾ ᱟᱯᱮ ᱦᱚᱸ ᱦᱤᱡᱩᱜ ᱯᱮ, ᱢᱚᱱ ᱛᱟᱦᱮᱱ ᱛᱟᱯᱮ ᱠᱷᱟᱡ ᱦᱤᱡᱩᱜ ᱯᱮ, ᱟᱨ ᱵᱟᱠᱷᱟᱡ ᱫᱚ ᱚᱲᱟᱜ ᱨᱮ ᱡᱟᱹᱯᱤᱫ ᱠᱟᱜ ᱯᱮ᱾ ᱟᱨ ᱱᱤᱛᱚᱜ ᱞᱮ ᱩᱰᱩᱠᱚᱜ ᱞᱟᱹᱜᱤᱫ ᱱᱚᱸᱰᱮ ᱠᱷᱚᱱ, ᱟᱨ ᱫᱮᱞᱟ ᱵᱚᱱ ᱥᱮᱱ ᱞᱮᱱ ᱜᱮ ᱛᱚᱵᱮ᱾ ᱟᱨ ᱵᱩᱨᱩ ᱫᱮᱡ ᱠᱟᱛᱮ ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱟᱨ ᱱᱚᱝᱠᱟ ᱞᱮᱠᱟ ᱮᱨᱤᱭᱟ ᱛᱟᱦᱮᱸ ᱠᱟᱱᱟ, ᱟᱨ ᱱᱚᱸᱰᱮ ᱫᱚ ᱠᱷᱟᱹᱞᱤ ᱠᱷᱟᱹᱞᱤ ᱥᱯᱮᱥ ᱛᱟᱦᱮᱸ ᱠᱟᱱᱟ ᱛᱷᱚᱲᱟ, ᱟᱨ ᱱᱚᱸᱰᱮ ᱜᱟᱹᱰᱤ ᱠᱚᱢ ᱫᱚᱦᱚ ᱫᱟᱲᱮᱭᱟᱜᱼᱟ, ᱟᱨ ᱪᱮᱛᱟᱱ ᱛᱮᱦᱚᱸᱢ ᱨᱟᱠᱟᱵ ᱫᱟᱲᱮᱭᱟᱜᱼᱟ, ᱚᱱᱟ ᱦᱚᱸ ᱠᱟᱱ ᱜᱮᱭᱟ᱾ ᱟᱞᱮ ᱫᱚᱞᱮ ᱨᱟᱠᱟᱵ ᱠᱮᱫᱟ᱾ ᱟᱨ ᱱᱤᱛᱚᱜ ᱤᱧ ᱦᱮᱡ ᱪᱩᱠᱟᱹᱣ ᱮᱱᱟ ᱮᱢᱚᱱ ᱡᱟᱭᱜᱟ ᱨᱮ, ᱢᱟᱱᱮ ᱡᱟᱦᱟᱸ ᱨᱮᱫᱚ ᱫᱷᱤᱨᱤ ᱟᱹᱰᱤ ᱦᱟᱨᱰ ᱜᱮ ᱴᱟᱨᱦᱟᱣ ᱠᱟᱱᱟ᱾ ᱟᱫᱚ ᱚᱱᱟ ᱠᱚᱜᱮᱧ ᱩᱫᱩᱜ ᱯᱮᱭᱟ, ᱢᱟᱱᱮ ᱫᱷᱤᱨᱤ ᱪᱮᱛᱟᱱ ᱨᱮ ᱫᱷᱤᱨᱤ ᱴᱟᱨᱦᱟᱣ ᱠᱟᱱᱟ᱾ ᱟᱫᱚ ᱩᱱᱟᱹᱜ ᱦᱟᱨᱰ ᱛᱟᱹᱨᱤᱠᱟᱛᱮ ᱴᱟᱨᱦᱟᱣ ᱠᱟᱱᱟ, ᱢᱟᱱᱮ ᱜᱩᱲᱫᱟᱹᱜ ᱨᱮᱱᱟᱜ ᱪᱟᱱᱥ ᱜᱮ ᱵᱟᱹᱱᱩᱜᱼᱟ᱾ ᱟᱨ ᱡᱤᱞᱤᱧ ᱠᱷᱚᱱᱮᱢ ᱧᱮᱞ ᱠᱷᱟᱱ ᱚᱱᱟ ᱫᱚ ᱵᱚᱦᱚᱜ ᱞᱮᱠᱟ ᱧᱮᱞᱚᱜ ᱠᱟᱱᱟ, ᱢᱟᱱᱮ ᱦᱚᱲ ᱵᱚᱦᱚᱜ ᱞᱮᱠᱟ᱾ ᱟᱫᱚ ᱚᱱᱟ ᱠᱚ ᱠᱤᱪᱷᱩᱧ ᱩᱫᱩᱜ ᱧᱚᱜ ᱯᱮᱭᱟ᱾ ᱟᱫᱚ ᱤᱧ ᱫᱚ ᱚᱱᱟ ᱨᱮᱱᱟᱜ ᱥᱩᱨ ᱨᱮᱧ ᱦᱮᱡ ᱪᱩᱠᱟᱹᱣ ᱠᱟᱱᱟ᱾ ᱟᱫᱚ ᱥᱩᱨ ᱠᱷᱚᱱ ᱪᱮᱫ ᱞᱮᱠᱟ ᱞᱩᱠ ᱛᱟᱦᱮᱱ ᱠᱟᱱᱟ, ᱚᱱᱟ ᱠᱚ ᱟᱯᱮ ᱱᱤᱛᱚᱜ ᱤᱧ ᱩᱫᱩᱜ ᱯᱮᱭᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱱᱚᱸᱰᱮ ᱫᱷᱤᱨᱤ ᱫᱚ ᱠᱟᱱᱟ, ᱟᱨ ᱚᱱᱟ ᱫᱷᱤᱨᱤ ᱪᱮᱛᱟᱱ ᱨᱮ ᱢᱟᱱᱮ ᱫᱷᱤᱨᱤ ᱜᱮ, ᱟᱨ ᱧᱮᱞ ᱨᱮᱫᱚ ᱢᱟᱱᱮ ᱠᱟᱹᱴᱤᱡ ᱜᱮ ᱵᱩᱡᱷᱟᱹᱜ ᱠᱟᱱᱟ, ᱟᱫᱚ ᱞᱟᱹᱴᱩ ᱜᱮᱭᱟ, ᱢᱟᱱᱮ ᱞᱟᱹᱴᱩ ᱫᱚ ᱯᱩᱨᱟᱹ ᱜᱮ᱾ ᱟᱫᱚ ᱱᱚᱝᱠᱟ ᱞᱮᱠᱟ ᱠᱤᱪᱷᱩ ᱫᱷᱤᱨᱤ ᱫᱚ ᱴᱟᱨᱦᱟᱣ ᱠᱟᱱᱟ᱾ ᱟᱨ ᱱᱚᱰᱮ ᱥᱩᱨ ᱠᱷᱚᱱ ᱯᱮ ᱧᱮᱞ ᱠᱷᱟᱡ ᱟᱹᱰᱤ ᱜᱮ ᱢᱟᱱᱮ ᱵᱷᱚᱭᱚᱝᱠᱚᱨ ᱧᱚᱜ ᱜᱮ ᱧᱮᱞᱚᱜ ᱠᱟᱱᱟ, ᱟᱞᱟᱜᱽ ᱴᱟᱭᱤᱯ ᱨᱮᱱᱟᱜ᱾ ᱟᱫᱚ ᱱᱚᱝᱠᱟ ᱞᱮᱠᱟ ᱠᱤᱪᱷᱩᱧ ᱩᱫᱩᱜ ᱧᱚᱜ ᱟᱯᱮᱭᱟ ᱱᱚᱣᱟ ᱫᱷᱤᱨᱤ ᱠᱚᱦᱚᱸ᱾ ᱟᱨ ᱴᱷᱤᱠ ᱜᱮᱭᱟ, ᱛᱚᱵᱮ ᱱᱤᱛᱚᱜ ᱵᱚᱱ ᱥᱮᱱ ᱩᱛᱟᱹᱨ ᱞᱮᱱ ᱜᱮ, ᱟᱨ ᱨᱟᱹᱥᱠᱟᱹ ᱜᱮ ᱵᱩᱡᱷᱟᱹᱣ ᱮᱱᱟ ᱱᱚᱸᱰᱮ ᱦᱮᱡ ᱠᱟᱛᱮ᱾ ᱟᱨ ᱱᱤᱛᱚᱜ ᱱᱚᱸᱰᱮ ᱠᱷᱚᱱ ᱞᱮ ᱨᱩᱣᱟᱹᱲᱟ, ᱟᱨ ᱪᱮᱫ ᱠᱚ ᱱᱟᱦᱟᱜ ᱵᱷᱤᱭᱩ ᱠᱚ ᱛᱟᱦᱮᱱ ᱠᱟᱱᱟ ᱦᱚᱨ ᱨᱮ, ᱚᱱᱟ ᱠᱚ ᱟᱯᱮᱧ ᱩᱫᱩᱜ ᱯᱮᱭᱟ᱾ ᱟᱨ ᱯᱟᱹᱦᱤᱞ ᱨᱮ ᱱᱤᱛᱚᱜ ᱦᱳᱥᱴᱮᱞ ᱱᱟᱠᱷᱟ ᱥᱮᱱᱚᱜ ᱞᱮ ᱢᱮᱱᱮᱫ ᱠᱟᱱᱟ, ᱟᱫᱚ ᱚᱱᱛᱮ ᱦᱚᱸᱵᱚᱱ ᱥᱮᱱᱚᱜᱼᱟ ᱟᱨ ᱚᱱᱛᱮ ᱦᱚᱸᱵᱚᱱ ᱧᱮᱞᱟ ᱪᱮᱫ ᱞᱮᱠᱟ ᱵᱷᱤᱭᱩ ᱠᱚ ᱛᱟᱦᱮᱱ ᱠᱟᱱᱟ ᱦᱳᱥᱴᱮᱞ ᱠᱚᱨᱮᱱᱟᱜ᱾ ᱟᱨ ᱫᱮᱞᱟ ᱛᱚᱵᱮ ᱵᱚᱱ ᱥᱮᱱ ᱩᱛᱟᱹᱨ ᱞᱮᱱ ᱜᱮ ᱱᱤᱛᱚᱜ ᱫᱚ᱾ ᱟᱨ ᱟᱨ ᱯᱷᱟᱭᱱᱟᱞᱤ ᱛᱚᱵᱮ ᱱᱤᱛᱚᱜ ᱥᱮᱴᱮᱨ ᱩᱛᱟᱹᱨ ᱦᱩᱭᱱᱟ ᱡᱟᱦᱟᱸ ᱠᱮᱨᱟᱵᱚᱱᱤ ᱨᱮᱱᱟᱜ ᱪᱟᱨᱪ ᱠᱟᱱᱟ, ᱚᱱᱟ ᱪᱟᱨᱪ ᱴᱷᱮᱱ ᱱᱤᱛᱚᱜ ᱤᱧ ᱦᱤᱱᱟᱹᱧᱟ᱾ ᱟᱨ ᱪᱟᱨᱪ ᱠᱷᱚᱱ ᱥᱟᱢᱱᱮ ᱱᱟᱠᱷᱟ ᱨᱮ ᱱᱤᱛᱚᱜ ᱤᱧ ᱦᱤᱱᱟᱹᱧᱟ᱾ ᱟᱫᱚ ᱱᱚᱰᱮ ᱱᱤᱛᱚᱜ ᱦᱮᱡ ᱩᱛᱟᱹᱨ ᱦᱩᱭᱱᱟ, ᱟᱨ ᱠᱤᱪᱷᱩ ᱟᱯᱮ ᱚᱱᱟ ᱦᱚᱸᱧ ᱩᱫᱩᱜ ᱧᱚᱜ ᱟᱯᱮ ᱠᱟᱱᱟ, ᱚᱱᱟ ᱪᱟᱨᱪ᱾ ᱟᱨ ᱧᱮᱞᱚᱜ ᱨᱮᱢᱟ ᱵᱟᱨᱦᱮ ᱠᱷᱚᱱ ᱢᱟ ᱢᱟᱨᱮ ᱜᱮ ᱧᱮᱞᱚᱜ ᱠᱟᱱᱟ, ᱟᱫᱚ ᱵᱷᱤᱛᱨᱤ ᱨᱮ ᱢᱟᱨᱮ ᱢᱟ ᱢᱟᱨᱮ ᱜᱮ ᱱᱟᱦᱟᱜ, ᱟᱫᱚ ᱵᱷᱤᱛᱨᱤ ᱨᱮᱫᱚ ᱟᱹᱰᱤ ᱠᱷᱟᱥ ᱜᱮ ᱦᱮᱱᱟᱜᱼᱟ᱾ ᱟᱨ ᱵᱷᱤᱛᱨᱤ ᱨᱮᱫᱚ ᱯᱩᱨᱟᱹ ᱵᱮᱥ ᱜᱮ ᱦᱮᱱᱟᱜᱼᱟ᱾ ᱟᱨ ᱵᱷᱤᱛᱨᱤ ᱨᱮᱫᱚ ᱮᱱᱛᱮᱫ ᱵᱟᱵᱚᱱ ᱵᱚᱞᱚ ᱟᱠᱟᱱᱟ, ᱚᱱᱟ ᱠᱨᱤᱥᱢᱟᱥ ᱵᱟᱞᱟ ᱵᱞᱚᱜ ᱢᱤᱫᱴᱮᱡ ᱤᱧ ᱟᱯᱞᱳᱰ ᱞᱮᱫᱟ, ᱚᱱᱟ ᱨᱮᱯᱮ ᱧᱮᱞ ᱫᱟᱲᱮᱭᱟᱜᱼᱟ᱾ ᱟᱨ ᱱᱤᱛᱚᱜ ᱵᱟᱨᱦᱮ ᱠᱷᱚᱱᱤᱧ ᱩᱫᱩᱜ ᱧᱚᱜ ᱟᱯᱮ ᱠᱟᱱᱟ ᱪᱮᱫ ᱞᱮᱠᱟ ᱛᱟᱦᱮᱱ ᱠᱟᱱᱟ᱾ ᱟᱨ ᱪᱟᱨᱪ ᱫᱚ ᱟᱹᱰᱤ ᱵᱮᱥ ᱜᱮᱭᱟ, ᱟᱨ ᱚᱱᱟ ᱦᱚᱸᱧ ᱩᱫᱩᱜ ᱟᱯᱮ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱛᱮ ᱪᱟᱨᱪ ᱠᱟᱱᱟ ᱱᱚᱝᱠᱟ ᱞᱮᱠᱟ, ᱟᱨ ᱱᱚᱛᱮ ᱫᱚ ᱱᱚᱝᱠᱟ ᱞᱮᱠᱟ ᱱᱚᱣᱟ ᱨᱮᱱᱟᱜ ᱵᱚᱞᱚᱜ ᱞᱟᱹᱜᱤᱫ ᱱᱚᱛᱮ ᱫᱚ ᱦᱮᱱᱟᱜᱼᱟ, ᱱᱚᱣᱟ ᱫᱚ ᱥᱟᱢᱱᱮ ᱥᱟᱭᱤᱰ ᱠᱟᱱᱟ᱾ ᱟᱨ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ ᱱᱚᱣᱟ ᱠᱚᱨᱮ ᱫᱚ᱾ ᱟᱨ ᱱᱚᱛᱮ ᱫᱚ ᱦᱩᱭᱩᱜ ᱠᱟᱱᱟ ᱮᱞᱳᱵᱮᱨᱟ ᱥᱮ ᱪᱮᱫ ᱠᱚ, ᱦᱮᱸ, ᱮᱞᱳᱵᱮᱨᱟ ᱨᱮᱱᱟᱜ ᱵᱟᱜᱟᱱ ᱦᱮᱱᱟᱜᱼᱟ ᱱᱚᱛᱮ ᱫᱚ, ᱟᱨ ᱟᱹᱰᱤ ᱡᱟᱹᱥᱛᱤ ᱜᱮ ᱮᱞᱳᱵᱮᱨᱟ ᱦᱮᱱᱟᱜᱼᱟ᱾ ᱟᱫᱚ ᱡᱟᱦᱟᱸ ᱚᱱᱟ ᱫᱩᱞᱟᱹᱲ ᱫᱤᱥᱟᱹ ᱵᱟᱞᱟ ᱛᱤᱱᱟᱹᱜ ᱜᱟᱱ ᱪᱚ 1 2 3 4 ᱚᱠᱟᱴᱟᱜ ᱪᱚᱠᱚ ᱥᱩᱴ ᱠᱟᱫᱟ ᱢᱤᱫᱴᱮᱡ ᱵᱷᱤᱰᱤᱭᱳ ᱱᱚᱰᱮ᱾ ᱟᱫᱚ ᱚᱱᱟ ᱵᱷᱤᱰᱤᱭᱳ ᱱᱚᱰᱮ ᱥᱩᱴ ᱦᱩᱭ ᱠᱟᱱᱟ ᱫᱩᱞᱟᱹᱲ ᱫᱤᱥᱟᱹ ᱵᱟᱞᱟ᱾ ᱟᱨ ᱡᱟᱦᱟᱸ ᱠᱚᱯᱮ ᱧᱮᱞ ᱠᱟᱜ ᱠᱷᱟᱱ ᱱᱚᱣᱟ ᱥᱤᱱ ᱠᱚ ᱦᱟᱛᱟᱣ ᱠᱟᱫᱟ ᱚᱸᱰᱮᱱᱟᱜ᱾ ᱟᱨ ᱱᱚᱝᱠᱟ ᱞᱮᱠᱟ ᱱᱚᱣᱟ ᱪᱟᱨᱪ ᱫᱚ ᱦᱮᱱᱟᱜᱼᱟ, ᱟᱹᱰᱤ ᱧᱮᱞᱚᱜ ᱨᱮᱫᱚ ᱠᱷᱟᱥ ᱜᱮᱭᱟ᱾ ᱟᱨ ᱠᱤᱪᱷᱩ ᱮᱞᱳᱵᱮᱨᱟ ᱠᱚᱧ ᱩᱫᱩᱜ ᱧᱚᱜ ᱟᱯᱮ ᱠᱟᱱᱟ ᱱᱚᱛᱮ᱾ ᱱᱚᱛᱮ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱮᱞᱳᱵᱮᱨᱟ ᱠᱚ ᱦᱮᱱᱟᱜᱼᱟ ᱯᱩᱨᱟᱹ ᱰᱷᱮᱨ ᱜᱮ᱾ ᱟᱨ ᱞᱟᱦᱟ ᱫᱚ ᱱᱚᱣᱟ ᱵᱟᱜᱟᱱ ᱛᱟᱦᱮᱸ ᱠᱟᱱᱟ ᱮᱞᱳᱵᱮᱨᱟ ᱨᱮᱭᱟᱜ, ᱟᱨ ᱦᱟᱱᱛᱮ ᱥᱟᱺᱜᱤᱧ ᱦᱟᱹᱵᱤᱡ ᱦᱚᱸ ᱮᱞᱳᱵᱮᱨᱟ ᱜᱮ ᱛᱟᱦᱮᱸ ᱠᱟᱱᱟ᱾ ᱟᱫᱚ ᱱᱮᱛᱟᱨ ᱫᱚ ᱢᱟᱱᱮ ᱵᱟᱹᱭ ᱵᱟᱹᱭ ᱛᱮ ᱢᱟᱨᱟᱣ ᱦᱚᱨᱟᱜ ᱠᱟᱱᱟ, ᱟᱨ ᱡᱚᱛᱚᱱ ᱠᱚᱫᱚ ᱵᱟᱠᱚ ᱡᱚᱛᱚᱱ ᱮᱫᱟ᱾ ᱟᱫᱚ ᱱᱚᱝᱠᱟ ᱞᱮᱠᱟ ᱱᱚᱰᱮ ᱡᱟᱦᱟᱸ ᱠᱚ ᱡᱟᱹᱨᱩᱲ ᱯᱮ ᱠᱟᱱ ᱠᱷᱟᱱ ᱤᱫᱤ ᱫᱟᱲᱮᱭᱟᱜᱼᱟ ᱯᱮ ᱱᱚᱰᱮ ᱠᱷᱚᱱ᱾ ᱟᱫᱚ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ, ᱮᱞᱳᱵᱮᱨᱟ ᱯᱩᱨᱟᱹ ᱡᱟᱹᱥᱛᱤ ᱜᱮ ᱦᱮᱱᱟᱜᱼᱟ᱾ ᱟᱫᱚ ᱡᱚᱛᱚᱱ ᱦᱚᱲ ᱢᱟᱱᱮ ᱡᱟᱦᱟᱱ ᱡᱤᱱᱤᱥ ᱜᱮ ᱢᱟᱱᱮ ᱵᱟᱢ ᱡᱚᱛᱚᱱ ᱠᱷᱟᱱ ᱫᱚ ᱚᱱᱟ ᱫᱚ ᱵᱟᱝ ᱴᱤᱠᱟᱹᱜᱼᱟ ᱡᱟᱫᱟ ᱫᱤᱱ ᱫᱚ᱾ ᱟᱫᱚ ᱚᱱᱟ ᱤᱭᱟᱹᱛᱮ ᱡᱚᱛᱚᱱ ᱦᱚᱲ ᱱᱤᱛᱚᱜ ᱵᱟᱹᱱᱩᱜ ᱠᱚᱣᱟ ᱱᱚᱣᱟ ᱨᱮᱭᱟᱜ᱾ ᱟᱫᱚ ᱚᱱᱟ ᱤᱭᱟᱹᱛᱮ ᱴᱤᱠᱟᱹᱣ ᱫᱚ ᱵᱟᱝ ᱴᱤᱠᱟᱹᱜᱼᱟ, ᱱᱚᱣᱟ ᱦᱚᱸ ᱵᱟᱹᱭ ᱵᱟᱹᱭ ᱛᱮ ᱪᱟᱵᱟᱜ ᱦᱚᱨᱟᱜᱼᱟ᱾ ᱟᱫᱚ ᱡᱟᱦᱟᱸᱭ ᱠᱚ ᱫᱚᱨᱠᱟᱨ ᱟᱯᱮ ᱠᱟᱱᱟ, ᱤᱫᱤ ᱫᱟᱲᱮᱭᱟᱜᱼᱟ ᱯᱮ ᱱᱚᱸᱰᱮ ᱠᱷᱚᱱ᱾ ᱱᱤᱭᱟᱹ ᱫᱚ ᱠᱟᱭᱨᱟᱵᱚᱱᱤ ᱢᱤᱥᱚᱱ ᱠᱟᱱᱟ ᱟᱨ ᱱᱚᱸᱰᱮ ᱠᱷᱚᱱ ᱯᱮ ᱤᱫᱤ ᱫᱟᱲᱮᱭᱟᱜᱼᱟ᱾ ᱟᱫᱚ ᱴᱷᱤᱠ ᱜᱮᱭᱟ, ᱱᱤᱭᱟᱹ ᱠᱚᱜᱮ ᱠᱤᱪᱷᱩ ᱩᱫᱩᱜ ᱧᱚᱜ ᱟᱯᱮᱭᱟ᱾ ᱟᱨ ᱱᱚᱸᱰᱮ ᱠᱷᱚᱱ ᱱᱤᱛᱚᱜ ᱦᱳᱥᱴᱮᱞ ᱱᱟᱠᱷᱟ ᱞᱮ ᱥᱮᱱᱚᱜᱼᱟ ᱟᱨ ᱤᱱᱟᱹ ᱱᱟᱠᱷᱟ ᱵᱚᱱ ᱥᱮᱱᱚᱜᱼᱟ, ᱪᱮᱫ ᱞᱮᱠᱟ ᱦᱳᱥᱴᱮᱞ ᱨᱮᱱᱟᱜ ᱥᱛᱷᱤᱛᱤ ᱚᱱᱟ ᱠᱚᱵᱚᱱ ᱩᱫᱩᱜ ᱯᱮᱭᱟ᱾ ᱟᱫᱚ ᱫᱮᱞᱟ ᱵᱚᱱ ᱥᱮᱱ ᱞᱮᱱ ᱜᱮ ᱟᱨ ᱚᱱᱛᱮᱱᱟᱜ ᱱᱟᱡᱟᱨᱟ ᱠᱚᱵᱚᱱ ᱧᱮᱞ ᱞᱮᱜᱮ᱾ ᱟᱨ ᱯᱷᱟᱭᱱᱟᱞ ᱛᱚᱵᱮ ᱱᱤᱛᱚᱜ ᱥᱮᱴᱮᱨ ᱩᱛᱟᱹᱨ ᱦᱩᱭᱱᱟ ᱥᱠᱩᱞ ᱛᱮᱫᱚ, ᱡᱟᱦᱟᱸ ᱦᱳᱥᱴᱮᱞ ᱠᱟᱱᱟ, ᱟᱨ ᱦᱳᱥᱴᱮᱞ ᱨᱮᱱᱟᱜ ᱠᱮᱢᱯᱟᱥ ᱨᱮᱜᱮ ᱤᱧ ᱱᱤᱛᱚᱜ ᱦᱤᱱᱟᱹᱧᱟ᱾ ᱟᱫᱚ ᱱᱚᱸᱰᱮ ᱵᱚᱞᱚ ᱵᱟᱲᱟ ᱦᱩᱭᱱᱟ ᱟᱨ ᱠᱤᱪᱷᱩ ᱜᱤᱫᱽᱨᱟᱹ ᱠᱚ ᱥᱟᱛᱮ ᱦᱚᱸ ᱢᱤᱞᱟᱹᱣ ᱩᱛᱟᱹᱨ ᱦᱩᱭᱱᱟ᱾ ᱟᱫᱚ ᱦᱮᱡ ᱠᱟᱛᱮ ᱢᱟ ᱨᱟᱹᱥᱠᱟᱹ ᱜᱮ ᱵᱩᱡᱷᱟᱹᱣ ᱮᱱ ᱟᱨ ᱦᱳᱥᱴᱮᱞ ᱨᱮᱱᱟᱜ ᱚᱠᱟᱴᱟᱜ ᱯᱩᱨᱟᱱᱟ ᱭᱟᱫᱮ ᱠᱟᱱᱟ, ᱟᱫᱚ ᱚᱱᱟ ᱠᱚᱦᱚᱸ ᱛᱟᱡᱟ ᱩᱛᱟᱹᱨ ᱦᱩᱭᱩᱜ ᱠᱟᱱᱟ᱾ ᱟᱫᱚ ᱱᱤᱭᱟᱹ ᱠᱚᱦᱚᱸ ᱠᱤᱪᱷᱩᱧ ᱩᱫᱩᱜ ᱯᱮᱭᱟ ᱟᱨ ᱤᱧ ᱥᱟᱶᱛᱮ ᱤᱧ ᱨᱮᱱ ᱡᱟᱱᱮ ᱢᱟᱱᱮ ᱯᱷᱨᱮᱱᱰ, ᱡᱟᱦᱟᱸᱭ ᱫᱚ ᱢᱤᱫᱴᱮᱡ ᱠᱟᱹᱴᱤᱡ ᱜᱤᱫᱽᱨᱟᱹ ᱦᱮᱱᱟᱭᱟ, ᱟᱫᱚ ᱩᱱᱤ ᱦᱚᱸ ᱠᱤᱪᱷᱩᱧ ᱩᱫᱩᱜ ᱯᱮᱭᱟ᱾ ᱟᱨ ᱢᱟ ᱛᱚᱵᱮ, ᱠᱤᱪᱷᱩᱧ ᱩᱫᱩᱜ ᱧᱚᱜ ᱟᱯᱮ ᱠᱟᱱᱟ᱾ ᱟᱨ ᱢᱟ ᱛᱚᱵᱮ ᱞᱟᱹᱭ ᱛᱟᱞᱟᱝ ᱢᱮ, ᱧᱩᱛᱩᱢ ᱠᱚ ᱞᱟᱹᱭ ᱛᱟᱢ᱾ ᱤᱧᱟᱹᱜ ᱧᱩᱛᱩᱢ ᱫᱚ ᱯᱨᱚᱫᱤᱯ ᱢᱟᱨᱟᱱᱰᱤ ᱟᱨ ᱨᱟᱸᱜᱟᱣ ᱧᱚᱜ ᱨᱚᱲ ᱛᱟᱞᱟᱝ ᱢᱮ ᱛᱮ᱾ ᱤᱧᱟᱹᱜ ᱧᱩᱛᱩᱢ ᱫᱚ ᱯᱨᱚᱫᱤᱯ ᱢᱟᱨᱟᱱᱰᱤ ᱟᱨ ᱠᱞᱟᱥ 4 ᱨᱤᱧ ᱯᱟᱲᱦᱟᱜ ᱠᱟᱱᱟ᱾ ᱚ, ᱟᱨ ᱵᱟᱦᱱᱟ ᱧᱩᱛᱩᱢ ᱠᱚ ᱞᱟᱹᱭ ᱛᱟᱢ ᱛᱮ᱾ ᱟᱨ ᱱᱚᱝᱠᱟ ᱞᱮᱠᱟ ᱜᱤᱫᱽᱨᱟᱹ ᱠᱚ ᱦᱮᱱᱟᱜ ᱠᱚᱣᱟ᱾ ᱟᱫᱚ ᱱᱤᱛᱚᱜ ᱱᱚᱰᱮ ᱦᱮᱡ ᱩᱛᱟᱹᱨ ᱦᱩᱭ ᱠᱟᱱᱟ, ᱟᱨ ᱠᱤᱪᱷᱩ ᱠᱷᱚᱱ ᱱᱚᱰᱮ ᱨᱩᱠᱟᱹ ᱦᱩᱭᱩᱜᱼᱟ, ᱩᱥᱠᱮ ᱵᱟᱫ ᱱᱚᱰᱮ ᱠᱷᱚᱱ ᱥᱮᱱ ᱦᱩᱭᱩᱜᱼᱟ᱾ ᱟᱨ ᱱᱚᱣᱟ ᱦᱳᱥᱴᱮᱞ ᱠᱮᱢᱯᱟᱥ ᱦᱚᱸ ᱠᱤᱪᱷᱩᱧ ᱩᱫᱩᱜ ᱯᱮᱭᱟ᱾ ᱟᱨ ᱱᱚᱝᱠᱟ ᱞᱮᱠᱟ ᱦᱮᱱᱟᱜᱼᱟ᱾ ᱠᱤᱪᱷᱩ ᱱᱚᱛᱮ ᱨᱮᱫᱚ ᱠᱤᱪᱨᱤᱡ ᱠᱚᱞᱮ ᱛᱟᱥᱮ ᱵᱟᱲᱟᱭᱮᱫ ᱠᱟᱱ ᱛᱟᱦᱮᱸ ᱠᱟᱱᱟ, ᱟᱫᱚ ᱱᱚᱝᱠᱟ ᱞᱮᱠᱟ ᱱᱚᱛᱮ ᱨᱮᱦᱚᱸ ᱠᱚ ᱛᱟᱥᱮ ᱵᱟᱲᱟ ᱠᱟᱫᱟ ᱠᱤᱪᱷᱩ᱾ ᱟᱨ ᱱᱚᱰᱮ ᱠᱚ ᱢᱤᱫ ᱵᱟᱨ ᱫᱷᱟᱣ ᱱᱚᱣᱟ ᱠᱚᱨᱮ ᱠᱷᱮᱞ ᱩᱛᱟᱹᱨ ᱦᱩᱭᱩᱜ ᱠᱟᱱ ᱛᱟᱦᱮᱸ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱴᱮᱝᱠᱤ ᱠᱟᱱᱟ, ᱡᱟᱦᱟᱸ ᱫᱚ ᱦᱳᱫᱽ ᱠᱟᱱᱟ᱾ ᱟᱫᱚ ᱱᱤᱭᱟᱹ ᱨᱮ ᱰᱟᱹᱵᱽᱨᱟᱹ ᱩᱛᱟᱹᱨ ᱦᱩᱭᱩᱜ ᱠᱟᱱ ᱛᱟᱦᱮᱸ ᱠᱟᱱᱟ ᱩᱱ ᱥᱚᱢᱚᱭ ᱨᱮ᱾ ᱟᱫᱚ ᱱᱤᱭᱟᱹ ᱠᱚ ᱧᱮᱞ ᱠᱟᱛᱮ ᱨᱟᱹᱥᱠᱟᱹ ᱜᱮ ᱦᱟᱸᱜ ᱵᱩᱡᱷᱟᱹᱜ ᱠᱟᱱᱟ᱾ ᱟᱫᱚ ᱦᱳᱥᱴᱮᱞ ᱠᱚᱫᱚ ᱱᱤᱛᱚᱜ ᱵᱟᱹᱜᱤ ᱩᱛᱟᱹᱨ ᱦᱩᱭ ᱠᱟᱱ ᱠᱷᱟᱡ ᱫᱚ ᱱᱚᱝᱠᱟ ᱞᱮᱠᱟ ᱵᱤᱪ ᱵᱤᱪ ᱨᱮ ᱢᱤᱫ ᱵᱟᱨ ᱫᱚᱢ ᱫᱚ ᱦᱤᱡᱩᱜ ᱦᱩᱭᱩᱜᱼᱟ᱾ ᱟᱫᱚ ᱱᱚᱝᱠᱟ ᱞᱮᱠᱟ ᱯᱮᱭᱟ ᱦᱳᱫᱽ ᱦᱮᱱᱟᱜᱼᱟ᱾ ᱟᱨ ᱱᱤᱛᱚᱜ ᱞᱟᱦᱟ ᱠᱷᱚᱱ ᱢᱟ ᱪᱮᱧᱡᱤᱝ ᱜᱮ ᱧᱮᱞᱚᱜ ᱠᱟᱱ᱾ ᱟᱫᱚ ᱱᱤᱭᱟᱹ ᱠᱚᱧ ᱩᱫᱩᱜ ᱧᱚᱜ ᱟᱯᱮᱭᱟ᱾ ᱟᱨ ᱤᱥᱠᱮ ᱵᱟᱫ ᱦᱟᱱᱟ ᱱᱟᱠᱷᱟ ᱡᱟᱦᱟᱸ ᱜᱟᱨᱰᱮᱱ ᱦᱮᱱᱟᱜᱼᱟ, ᱚᱱᱟ ᱱᱟᱠᱷᱟ ᱱᱤᱛᱚᱜ ᱤᱧ ᱥᱮᱱᱚᱜ ᱛᱟᱵᱚᱱᱟ᱾ ᱟᱨ ᱚᱱᱟ ᱱᱟᱠᱷᱟᱧ ᱩᱫᱩᱜ ᱧᱚᱜ ᱟᱯᱮᱭᱟ ᱠᱤᱪᱷᱩ᱾ ᱟᱨ ᱱᱤᱛᱚᱜ ᱤᱧ ᱦᱮᱡ ᱪᱩᱠᱟᱹᱣᱱᱟ ᱡᱟᱦᱟᱸᱴᱟᱜ ᱨᱩᱢ ᱨᱮᱞᱮ ᱛᱟᱦᱮᱱ ᱠᱟᱱ ᱛᱟᱦᱮᱸ ᱠᱟᱱᱟ ᱚᱱᱟ ᱚᱠᱛᱮ ᱨᱮ, ᱦᱳᱥᱴᱮᱞ ᱴᱟᱭᱤᱢ ᱨᱮ᱾ ᱟᱫᱚ ᱚᱱᱟ ᱨᱩᱢ ᱤᱧ ᱦᱮᱡ ᱵᱚᱞᱚᱭᱮᱱᱟ ᱱᱤᱛᱚᱜ᱾ ᱟᱫᱚ ᱠᱤᱪᱷᱩ ᱟᱯᱮᱧ ᱩᱫᱩᱜ ᱯᱮᱭᱟ ᱡᱟᱦᱟᱸᱴᱟᱜ ᱨᱩᱢ ᱨᱮ ᱟᱞᱮ ᱞᱮ ᱛᱟᱦᱮᱱ ᱠᱟᱱ ᱛᱟᱦᱮᱱᱟ ᱦᱳᱥᱴᱮᱞ ᱚᱠᱛᱮ ᱨᱮ᱾ ᱟᱨ ᱯᱟᱹᱦᱤᱞ ᱨᱮ, ᱱᱤᱛᱚᱜ ᱨᱩᱢ ᱢᱟ, ᱱᱤᱭᱟᱹᱴᱟᱜ ᱨᱩᱢ ᱨᱮᱢᱟ ᱠᱟᱹᱴᱤᱡ ᱜᱤᱫᱽᱨᱟᱹ ᱠᱚ ᱫᱚᱦᱚᱭᱮᱫ ᱠᱚᱣᱟ᱾ ᱟᱨ ᱟᱞᱮ ᱥᱚᱢᱚᱭ ᱫᱚ ᱱᱚᱣᱟ ᱥᱤᱱᱤᱭᱟᱨ ᱵᱮᱪ ᱫᱚ ᱱᱚᱣᱟ 1 ᱱᱚᱢᱵᱚᱨ ᱨᱩᱢ ᱨᱮᱞᱮ ᱛᱟᱦᱮᱱ ᱠᱟᱱ ᱛᱟᱦᱮᱸ ᱠᱟᱱᱟ᱾ ᱟᱫᱚ ᱯᱮᱭᱟ ᱨᱩᱢ ᱦᱮᱱᱟᱜᱼᱟ ᱱᱤᱭᱟᱹ ᱦᱳᱥᱴᱮᱞ ᱨᱮ, ᱱᱚᱣᱟ ᱱᱟᱠᱷᱟ ᱨᱮ ᱵᱟᱨ ᱱᱟᱠᱷᱟ ᱦᱮᱱᱟᱜᱼᱟ, ᱢᱤᱫᱴᱮᱡ ᱥᱠᱩᱞ ᱦᱟᱱᱟ ᱱᱟᱠᱷᱟ, ᱢᱤᱫᱴᱮᱡ ᱥᱠᱩᱞ ᱱᱚᱣᱟ ᱱᱟᱠᱷᱟ᱾ ᱟᱫᱚ ᱱᱤᱛᱚᱜ ᱱᱚᱣᱟ ᱨᱩᱢ ᱨᱮ ᱚᱠᱟ ᱴᱷᱮᱡ ᱤᱧ ᱫᱚᱦᱚᱭᱮᱫ ᱠᱟᱱ ᱛᱟᱦᱮᱱᱟ ᱵᱟᱠᱥᱟ ᱠᱚ, ᱚᱱᱟᱧ ᱩᱫᱩᱜ ᱧᱚᱜ ᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱰᱮ ᱠᱤᱪᱷᱩ ᱵᱟᱠᱥᱟ ᱠᱚ ᱫᱚᱦᱚ ᱩᱛᱟᱹᱨ ᱦᱩᱭᱩᱜ ᱠᱟᱱ ᱛᱟᱦᱮᱸ ᱠᱟᱱᱟ᱾ ᱟᱫᱚ ᱱᱚᱰᱮ ᱱᱤᱛᱚᱜ ᱜᱤᱫᱽᱨᱟᱹ ᱠᱚᱣᱟᱜ ᱵᱟᱠᱥᱟ ᱠᱚ ᱦᱮᱱᱟᱜᱼᱟ᱾ ᱟᱨ ᱱᱚᱝᱠᱟ ᱞᱮᱠᱟ ᱨᱩᱢ ᱫᱚ ᱛᱟᱦᱮᱸ ᱠᱟᱱ ᱛᱟᱞᱮᱭᱟ, ᱩᱱ ᱚᱠᱛᱮ ᱨᱮᱞᱮ ᱛᱟᱦᱮᱱ ᱠᱟᱱ ᱛᱟᱦᱮᱸ ᱠᱟᱱᱟ ᱱᱚᱰᱮ᱾ ᱟᱨ ᱦᱮᱡ ᱠᱟᱛᱮ ᱢᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱟᱨ ᱱᱚᱝᱠᱟ ᱞᱮᱠᱟ ᱧᱮᱞ ᱠᱟᱛᱮ ᱢᱟ ᱟᱹᱰᱤ ᱵᱮᱥ ᱜᱮ ᱯᱷᱤᱞ ᱫᱚ ᱦᱩᱭᱩᱜ ᱠᱟᱱᱟ᱾ ᱟᱫᱚ ᱞᱟᱦᱟ ᱠᱷᱚᱱ ᱱᱤᱛᱚᱜ ᱢᱟ ᱯᱩᱨᱟᱹ ᱪᱮᱧᱡᱽ ᱩᱛᱟᱹᱨ ᱟᱠᱟᱱᱟ ᱦᱳᱥᱴᱮᱞ ᱠᱚᱫᱚ᱾ ᱟᱫᱚ ᱮᱱᱛᱮᱫ ᱥᱚᱢᱚᱭ ᱦᱚᱸ ᱵᱚᱫᱚᱞ ᱤᱫᱤᱜ ᱠᱟᱱᱟ, ᱟᱨ ᱚᱱᱟ ᱤᱭᱟᱹᱛᱮ ᱪᱮᱧᱡᱽ ᱦᱚᱸ ᱦᱩᱭᱩᱜ ᱜᱮᱭᱟ᱾ ᱟᱫᱚ ᱱᱚᱝᱠᱟ ᱞᱮᱠᱟ ᱨᱩᱢ ᱨᱮᱞᱮ ᱛᱟᱦᱮᱱ ᱠᱟᱱ ᱛᱟᱦᱮᱱᱟ ᱟᱞᱮ ᱫᱚ ᱞᱟᱦᱟ ᱫᱚ᱾ ᱟᱫᱚ ᱱᱤᱭᱟᱹ ᱠᱚ ᱟᱯᱮᱧ ᱩᱫᱩᱜ ᱧᱚᱜ ᱟᱯᱮᱭᱟ᱾ ᱟᱨᱦᱚᱸ ᱫᱮᱞᱟ ᱵᱚᱱ ᱧᱮᱞ ᱞᱟᱹᱜᱤᱫ ᱟᱨ ᱪᱮᱫ ᱠᱚ ᱱᱚᱣᱟ ᱦᱳᱥᱴᱮᱞ ᱨᱮᱱᱟᱜ ᱯᱚᱭᱮᱱᱴ ᱠᱟᱱᱟ, ᱢᱮᱱ ᱯᱚᱭᱮᱱᱴ, ᱚᱱᱟ ᱠᱚ ᱟᱯᱮᱧ ᱩᱫᱩᱜ ᱯᱮᱭᱟ᱾ ᱟᱨ ᱱᱤᱭᱟᱹᱴᱟᱜ ᱨᱩᱢ ᱵᱚᱞᱚ ᱩᱛᱟᱹᱨ ᱦᱩᱭ ᱠᱟᱱ ᱛᱟᱦᱮᱸ ᱠᱟᱱᱟ, ᱱᱤᱭᱟᱹ ᱫᱚ ᱦᱩᱭᱩᱜ ᱠᱟᱱᱟ 1 ᱱᱚᱢᱵᱚᱨ, ᱟᱨ ᱱᱚᱸᱰᱮ ᱫᱚ 2 ᱱᱚᱢᱵᱚᱨ ᱠᱟᱱᱟ, ᱱᱚᱣᱟ ᱢᱤᱰᱤᱞ ᱣᱟᱞᱟ ᱫᱚ, ᱤᱥᱠᱮ ᱵᱟᱫ ᱦᱟᱱᱟ ᱫᱚ 3 ᱱᱚᱢᱵᱚᱨ᱾ ᱟᱨ ᱱᱚᱝᱠᱟ ᱞᱮᱠᱟ ᱯᱮᱭᱟ ᱨᱩᱢ ᱛᱟᱦᱮᱸ ᱠᱟᱱᱟ᱾ ᱟᱫᱚ ᱥᱤᱱᱤᱭᱟᱨ ᱵᱮᱪ ᱫᱚ ᱩᱱ ᱥᱚᱢᱚᱭ ᱫᱚ ᱱᱤᱭᱟᱹᱴᱟᱜ ᱨᱩᱢ ᱨᱮᱠᱚ ᱫᱚᱦᱚᱭᱮᱫ ᱞᱮ ᱛᱟᱦᱮᱱᱟ, 1 ᱱᱚᱢᱵᱚᱨ ᱨᱩᱢ ᱨᱮ᱾ ᱟᱨ ᱱᱤᱝᱠᱟ ᱞᱮᱠᱟ ᱨᱩᱢ ᱫᱚ ᱦᱮᱱᱟᱜᱼᱟ᱾ ᱟᱨ ᱱᱚᱰᱮ ᱵᱞᱮᱠ ᱵᱳᱨᱰ ᱠᱚ ᱦᱮᱱᱟᱜᱼᱟ᱾ ᱟᱫᱚ ᱱᱤᱭᱟᱹ ᱨᱮᱦᱚᱸ ᱯᱟᱲᱦᱟᱣ ᱩᱛᱟᱹᱨ ᱦᱩᱭᱩᱜ ᱠᱟᱱ ᱛᱟᱦᱮᱸ ᱠᱟᱱᱟ ᱩᱱ ᱥᱚᱢᱚᱭ ᱫᱚ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱱᱚᱰᱮ ᱠᱨᱤᱥᱢᱟᱥ ᱴᱟᱭᱤᱢ ᱨᱮ, ᱢᱟᱱᱮ ᱱᱚᱰᱮ ᱫᱚ ᱡᱟᱦᱟᱸ ᱪᱟᱹᱨᱱᱤ ᱠᱚ ᱵᱮᱴᱷᱟᱜᱼᱟ, ᱚᱱᱟ ᱠᱚ ᱞᱟᱜᱟᱣ ᱛᱮ᱾ ᱟᱫᱚ ᱱᱤᱛᱚᱜ ᱦᱚᱸ ᱠᱨᱤᱥᱢᱟᱥ ᱦᱚᱸ ᱱᱟᱦᱟᱜ ᱛᱤᱭᱟᱹᱜᱚᱜ ᱠᱟᱱᱟ᱾ ᱟᱨ ᱱᱤᱝᱠᱟ ᱞᱮᱠᱟ ᱦᱮᱱᱟᱜᱼᱟ᱾ ᱟᱨ ᱜᱟᱨᱰᱮᱱ ᱤᱧ ᱩᱫᱩᱜ ᱧᱚᱜ ᱟᱯᱮ ᱠᱟᱱᱟ᱾ ᱞᱟᱦᱟ ᱥᱚᱢᱚᱭ ᱫᱚ ᱢᱟᱱᱮ ᱡᱟᱫᱟ ᱧᱚᱜ ᱜᱮ ᱵᱟᱦᱟ ᱠᱚᱫᱚ ᱛᱟᱦᱮᱱ ᱠᱟᱱ ᱛᱟᱦᱮᱸ ᱠᱟᱱᱟ, ᱟᱫᱚ ᱱᱤᱛᱚᱜ ᱫᱚ ᱩᱱᱟᱹᱜ ᱡᱟᱫᱟ ᱵᱟᱹᱱᱩᱜᱼᱟ᱾ ᱟᱨ ᱱᱤᱝᱠᱟ ᱞᱮᱠᱟ, ᱟᱨ ᱱᱤᱭᱟᱹ ᱫᱚ ᱜᱟᱨᱰᱮᱱ ᱮᱨᱤᱭᱟ ᱠᱟᱱᱟ᱾ ᱟᱨ ᱱᱚᱝᱠᱟ ᱞᱮᱠᱟ ᱦᱮᱱᱟᱜᱼᱟ ᱱᱚᱛᱮ᱾ ᱟᱨ ᱠᱤᱪᱷᱩ ᱯᱮ ᱧᱮᱞ ᱫᱟᱲᱮᱭᱟᱜ ᱠᱟᱱᱟ, ᱠᱤᱪᱷᱩ ᱜᱟᱱ ᱜᱮ ᱵᱟᱦᱟ ᱠᱚᱫᱚ ᱦᱮᱱᱟᱜᱼᱟ᱾ ᱟᱨ ᱱᱚᱛᱮ ᱫᱚ ᱦᱳᱥᱴᱮᱞ ᱨᱮᱱᱟᱜ, ᱦᱳᱥᱴᱮᱞ ᱠᱟᱱᱟ ᱱᱚᱛᱮ ᱫᱚ᱾ ᱟᱨ ᱱᱤᱭᱟᱹ ᱱᱟᱠᱷᱟ ᱫᱚ ᱫᱟᱫᱟ ᱛᱟᱠᱚ ᱠᱚ ᱛᱟᱦᱮᱱᱟ᱾ ᱟᱨ ᱦᱟᱱᱛᱮ ᱫᱚ ᱜᱤᱫᱽᱨᱟᱹ ᱠᱚᱣᱟᱜ ᱮᱨᱤᱭᱟ ᱠᱟᱱᱟ᱾ ᱟᱫᱚ ᱱᱤᱭᱟᱹ ᱠᱚ ᱟᱯᱮᱧ ᱩᱫᱩᱜ ᱧᱚᱜ ᱟᱯᱮᱭᱟ᱾ ᱟᱨ ᱴᱷᱤᱠ ᱜᱮᱭᱟ ᱛᱚᱵᱮ, ᱟᱨ ᱱᱚᱰᱮ ᱦᱮᱡ ᱠᱟᱛᱮ ᱢᱟ ᱨᱟᱹᱥᱠᱟᱹ ᱜᱮᱢᱟ ᱵᱩᱡᱷᱟᱹᱜ ᱠᱟᱱ ᱜᱮ᱾ ᱟᱨ ᱥᱮᱱᱚᱜ ᱟᱵᱚᱱ ᱱᱤᱛᱚᱜ ᱱᱚᱰᱮ ᱠᱷᱚᱱ ᱫᱚ ᱨᱩᱣᱟᱹᱲ ᱦᱩᱭᱩᱜᱼᱟ᱾ ᱟᱨ ᱥᱚᱢᱚᱭ ᱦᱚᱸ ᱦᱩᱭ ᱤᱫᱤᱜ ᱠᱟᱱᱟ᱾ ᱟᱨ ᱱᱤᱛᱚᱜ ᱵᱚᱱ ᱥᱮᱱᱚᱜᱼᱟ᱾ ᱟᱨ ᱱᱚᱰᱮ ᱠᱷᱚᱱ ᱫᱚ ᱢᱟᱢᱟ ᱚᱲᱟᱜ ᱜᱮ ᱨᱩᱣᱟᱹᱲ ᱦᱩᱭᱩᱜᱼᱟ ᱯᱟᱹᱦᱤᱞ ᱨᱮᱫᱚ᱾ ᱟᱨ ᱱᱚᱰᱮᱱᱟᱜ ᱮᱨᱤᱭᱟ ᱠᱚ ᱧᱮᱞ ᱠᱟᱛᱮ ᱟᱹᱰᱤ ᱜᱮ ᱨᱟᱹᱥᱠᱟᱹᱧ ᱵᱩᱡᱷᱟᱹᱣ ᱠᱮᱫᱟ᱾ ᱟᱨ ᱯᱩᱨᱟᱱᱟ ᱥᱚᱢᱚᱭ ᱨᱮ ᱱᱚᱰᱮ ᱛᱟᱦᱮᱱ ᱦᱩᱭᱩᱜ ᱠᱟᱱ ᱛᱟᱦᱮᱱᱟ ᱟᱹᱰᱤ ᱞᱟᱦᱟ, ᱞᱟᱜᱽᱵᱷᱟᱜᱽ 2 ᱥᱟᱞ ᱞᱟᱦᱟᱨᱮ᱾ ᱟᱫᱚ ᱱᱤᱭᱟᱹ ᱠᱚᱦᱚᱸ ᱧᱮᱞ ᱠᱟᱛᱮ ᱨᱟᱹᱥᱠᱟᱹ ᱜᱮ ᱵᱩᱡᱷᱟᱹᱣ ᱮᱱᱟ᱾ ᱟᱫᱚ ᱴᱷᱤᱠ ᱜᱮᱭᱟ, ᱱᱤᱭᱟᱹ ᱠᱚ ᱟᱯᱮᱧ ᱩᱫᱩᱜ ᱧᱚᱜ ᱟᱯᱮ ᱦᱳᱥᱴᱮᱞ ᱴᱩᱨ᱾ ᱟᱨ ᱛᱚᱵᱮ ᱱᱤᱛᱚᱜ ᱯᱩᱨᱟᱹ ᱩᱴᱷᱟᱹᱣ ᱩᱛᱟᱹᱨ ᱦᱩᱭᱩᱜᱼᱟ ᱱᱚᱰᱮ ᱠᱷᱚᱱ ᱫᱚ᱾ ᱟᱨ ᱦᱳᱥᱴᱮᱞ ᱠᱷᱚᱱ ᱱᱤᱛᱚᱜ ᱞᱮ ᱥᱮᱱᱚᱜ ᱠᱟᱱᱟ᱾ ᱟᱨ ᱯᱟᱹᱦᱤᱞ ᱨᱮ ᱱᱤᱛᱚᱜ ᱦᱳᱥᱴᱮᱞ ᱨᱮᱱᱟᱜ ᱠᱤᱪᱷᱩ ᱮᱨᱤᱭᱟ ᱠᱚ ᱟᱯᱮᱧ ᱩᱫᱩᱜ ᱟᱯᱮᱭᱟ᱾ ᱟᱨ ᱱᱚᱰᱮ ᱜᱮ ᱦᱮᱡ ᱠᱟᱛᱮ ᱨᱟᱹᱥᱠᱟᱹ ᱜᱮ ᱢᱟ ᱵᱩᱡᱷᱟᱹᱣ ᱮᱱᱟ᱾ ᱟᱨ ᱱᱤᱛᱚᱜ ᱥᱠᱩᱞ ᱫᱚ ᱱᱟᱦᱟᱜ ᱛᱟᱭᱚᱢ ᱱᱟᱠᱷᱟ ᱨᱮ ᱦᱮᱱᱟᱜᱼᱟ, ᱦᱟᱱᱛᱮ ᱯᱮ ᱧᱮᱞ ᱫᱟᱲᱮᱭᱟᱜ ᱠᱟᱱᱟ ᱠᱤᱪᱷᱩ ᱛᱟᱭᱚᱢ ᱱᱟᱠᱷᱟ ᱫᱚ᱾ ᱟᱫᱚ ᱱᱤᱭᱟᱹ ᱠᱚᱵᱚᱱ ᱧᱮᱞ ᱠᱮᱫᱟ᱾ ᱟᱨ ᱴᱷᱤᱠ ᱜᱮᱭᱟ, ᱱᱚᱰᱮ ᱠᱷᱚᱱ ᱨᱩᱣᱟᱹᱲ ᱩᱛᱟᱹᱨ ᱦᱩᱭ ᱞᱮᱱ ᱜᱮ᱾ ᱟᱨ ᱱᱚᱝᱠᱟ ᱞᱮᱠᱟ ᱜᱤᱫᱽᱨᱟᱹ ᱠᱚ ᱱᱤᱛᱚᱜ ᱵᱟᱹᱜᱤ ᱦᱚᱴᱚ ᱠᱚ ᱦᱩᱭᱩᱜᱼᱟ᱾ ᱢᱟ ᱛᱚᱵᱮ ᱟᱯᱮ ᱵᱟᱹᱵᱩ, ᱪᱮᱫ ᱞᱮᱠᱟ ᱵᱩᱡᱷᱟᱹᱣ ᱫᱟ? ᱨᱟᱹᱥᱠᱟᱹ ᱜᱮ ᱛᱷᱚ? ᱟᱨ ᱫᱤᱥᱟᱹᱭᱮᱫᱤᱧ ᱠᱟᱱᱟ ᱯᱮ ᱥᱮ ᱵᱟᱝ ᱛᱮ? ᱫᱤᱥᱟᱹ ᱜᱮ ᱛᱷᱚ? ᱦᱮᱸ, ᱴᱷᱤᱠ ᱜᱮᱭᱟ, ᱟᱨᱦᱚᱸᱧ ᱦᱤᱨᱤ ᱵᱚᱱᱟ ᱱᱚᱝᱠᱟ ᱜᱮ᱾ ᱟᱨ ᱴᱷᱤᱠ ᱜᱮᱭᱟ, ᱛᱚᱵᱮ ᱥᱮᱱ ᱞᱮᱱ ᱜᱮᱵᱚᱱ᱾ The next day. ᱟᱨ ᱛᱚᱵᱮ ᱱᱤᱛᱚᱜ ᱢᱟᱢᱟ ᱚᱲᱟᱜ ᱠᱷᱚᱱ ᱫᱚ ᱩᱴᱷᱟᱹᱣ ᱩᱛᱟᱹᱨ ᱦᱩᱭᱩᱜᱼᱟ ᱚᱲᱟᱜ ᱞᱟᱹᱜᱤᱫ ᱛᱮ᱾ ᱟᱨ ᱱᱤᱛᱚᱜ ᱥᱟᱯᱲᱟᱣ ᱵᱟᱲᱟᱭᱮᱱᱟᱞᱤᱧ᱾ ᱟᱨ ᱱᱤᱛᱚᱜ ᱥᱚᱢᱚᱭ ᱥᱟᱰᱮ ᱠᱟᱱᱟ 5:30᱾ ᱟᱨ ᱱᱤᱛᱚᱜ ᱱᱚᱰᱮ ᱠᱷᱚᱱ ᱥᱮᱱᱚᱜ ᱩᱛᱟᱹᱨ ᱦᱩᱭᱩᱜ ᱠᱟᱱᱟ᱾ ᱟᱨ ᱮᱠᱪᱩᱭᱮᱞᱤ ᱠᱤᱪᱷᱩᱧ ᱩᱫᱩᱜ ᱧᱚᱜ ᱟᱯᱮ ᱠᱟᱱᱟ, ᱟᱨ ᱪᱮᱫ ᱞᱮᱠᱟ ᱢᱟᱢᱟ ᱚᱲᱟᱜ ᱫᱚ ᱛᱟᱦᱮᱸ ᱠᱟᱱᱟ, ᱟᱨ ᱚᱱᱟ ᱠᱚᱜᱮᱧ ᱩᱫᱩᱜ ᱧᱚᱜ ᱟᱯᱮ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱝᱠᱟ ᱞᱮᱠᱟ ᱮᱨᱤᱭᱟ ᱠᱟᱱᱟ, ᱢᱟᱱᱮ ᱚᱲᱟᱜ ᱵᱷᱤᱛᱨᱤ ᱨᱮ ᱦᱤᱱᱟᱹᱧᱟ ᱨᱟᱪᱟᱨᱮ, ᱟᱨ ᱠᱤᱪᱷᱩ ᱱᱚᱛᱮ ᱫᱚ ᱵᱩᱥᱩᱵ ᱚᱲᱟᱜ ᱠᱟᱱᱟ᱾ ᱟᱨ ᱱᱚᱝᱠᱟ ᱞᱮᱠᱟ ᱢᱟᱢᱟ ᱚᱲᱟᱜ ᱫᱚ ᱛᱟᱦᱮᱸ ᱠᱟᱱᱟ᱾ ᱟᱫᱚ ᱱᱚᱸᱰᱮ ᱠᱷᱚᱱ ᱱᱤᱛᱚᱜ ᱩᱴᱷᱟᱹᱣ ᱩᱛᱟᱹᱨ ᱦᱩᱭᱩᱜ ᱠᱟᱱᱟ᱾ ᱴᱷᱤᱠ ᱜᱮᱭᱟ ᱛᱚᱵᱮ, ᱟᱨ ᱠᱤᱪᱷᱩ ᱱᱤᱭᱟᱹ ᱠᱚᱜᱮᱧ ᱩᱫᱩᱜ ᱧᱚᱜ ᱟᱯᱮᱭᱟ, ᱟᱨ ᱟᱯᱮ ᱵᱞᱚᱜ ᱨᱮ ᱡᱚᱲᱟᱣ ᱛᱟᱦᱮᱱ ᱛᱟᱵᱚᱱ ᱯᱮ᱾ ᱡᱮᱭᱥᱮ ᱠᱤ ᱢᱟᱢᱟ ᱚᱲᱟᱜ ᱠᱷᱚᱱ ᱫᱚ ᱩᱰᱩᱠ ᱩᱛᱟᱹᱨ ᱦᱩᱭᱱᱟ, ᱟᱫᱚ ᱚᱸᱰᱮ ᱠᱷᱚᱱ ᱩᱰᱩᱠ ᱩᱛᱟᱹᱨ ᱨᱮ ᱜᱟᱹᱰᱤ ᱠᱚᱢᱟ ᱯᱩᱨᱟᱹ ᱜᱮ ᱞᱤᱠ ᱩᱛᱟᱹᱨᱮᱱ ᱛᱟᱞᱮᱭᱟ᱾ ᱟᱫᱚ ᱞᱤᱠ ᱵᱟᱲᱟ ᱠᱟᱛᱮ ᱱᱤᱛᱚᱜ ᱜᱟᱹᱰᱤ ᱠᱚᱫᱚ ᱜᱮᱨᱮᱡᱽ ᱨᱮᱞᱮ ᱫᱚᱦᱚ ᱦᱚᱴᱚ ᱠᱟᱫᱟ᱾ ᱟᱨ ᱤᱥᱠᱮ ᱵᱟᱫ ᱱᱤᱛᱚᱜ ᱟᱞᱮ ᱦᱮᱱᱟᱜ ᱞᱮᱭᱟ ᱡᱟᱦᱟᱸ ᱴᱷᱮᱡ ᱫᱟᱞᱟᱦᱤ ᱨᱮ ᱢᱟᱱᱮ ᱞᱚᱞᱚ ᱫᱟᱜ ᱢᱮᱞᱟ ᱞᱟᱜᱟᱜᱼᱟ, ᱚᱸᱰᱮ ᱦᱤᱱᱟᱹᱧᱟ ᱤᱧ᱾ ᱟᱨ ᱱᱤᱛᱚᱜ ᱱᱚᱸᱰᱮ ᱜᱮ ᱟᱞᱮ ᱥᱟᱱᱟᱢ ᱦᱚᱲ ᱜᱮᱞᱮ ᱦᱮᱡ ᱪᱩᱠᱟᱹᱣ ᱠᱟᱱᱟ, ᱫᱷᱚᱱᱤ, ᱤᱧ ᱟᱨ ᱢᱟᱢᱟ ᱞᱮ ᱦᱮᱡ ᱠᱟᱱᱟ᱾ ᱟᱫᱚ ᱱᱚᱸᱰᱮ ᱠᱤᱪᱷᱩᱧ ᱩᱫᱩᱜ ᱧᱚᱜ ᱟᱯᱮᱭᱟ᱾ ᱟᱨ ᱮᱠᱪᱩᱭᱮᱞᱤ ᱱᱚᱸᱰᱮ ᱢᱤᱫᱴᱮᱡ ᱮᱢᱚᱱ ᱪᱟᱯᱟᱠᱚᱞ ᱠᱟᱱᱟ, ᱡᱟᱦᱟᱸ ᱫᱚ ᱵᱤᱱᱟᱹ ᱰᱷᱮᱠᱚᱡ ᱛᱮᱦᱚᱸ ᱫᱟᱜ ᱦᱚᱸ ᱩᱰᱩᱠᱚᱜ ᱠᱟᱱᱟ᱾ ᱟᱫᱚ ᱚᱱᱟ ᱪᱟᱯᱟᱠᱚᱞ ᱠᱚ ᱠᱤᱪᱷᱩᱧ ᱩᱫᱩᱜ ᱯᱮᱭᱟ ᱟᱯᱮ᱾ ᱟᱨ ᱯᱟᱹᱦᱤᱞ ᱨᱮ ᱱᱚᱣᱟ ᱡᱟᱭᱜᱟ ᱱᱤᱛᱚᱜ ᱧᱮᱞ ᱨᱮᱢᱟ ᱠᱟᱹᱴᱤᱡ ᱜᱮ ᱵᱩᱡᱷᱟᱹᱜ ᱠᱟᱱᱟ, ᱟᱫᱚ ᱢᱮᱞᱟ ᱚᱠᱛᱮ ᱨᱮᱫᱚ ᱟᱹᱰᱤ ᱞᱟᱹᱴᱩ ᱮᱨᱤᱭᱟ ᱛᱮᱠᱚ ᱥᱟᱯᱷᱟᱭᱟ ᱱᱟᱦᱟᱜ᱾ ᱟᱫᱚ ᱚᱱᱟ ᱠᱚᱜᱮ ᱠᱤᱪᱷᱩᱧ ᱩᱫᱩᱜ ᱯᱮᱭᱟ᱾ ᱟᱨ ᱚᱠᱟ ᱴᱷᱮᱡ ᱞᱚᱞᱚ ᱫᱟᱜ ᱠᱚ ᱩᱰᱩᱠᱚᱜᱼᱟ, ᱚᱱᱟ ᱠᱚᱧ ᱩᱫᱩᱜ ᱯᱮᱭᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱟᱨ ᱱᱚᱸᱰᱮ ᱫᱚ ᱪᱟᱯᱟᱠᱚᱞ ᱦᱮᱱᱟᱜᱼᱟ᱾ ᱟᱫᱚ ᱱᱚᱸᱰᱮ ᱵᱤᱱᱟᱹ ᱰᱷᱮᱠᱚᱡ ᱛᱮᱯᱮ ᱧᱮᱞ ᱫᱟᱲᱮᱭᱟᱜ ᱠᱟᱱᱟ, ᱫᱟᱜ ᱠᱚ ᱩᱰᱩᱠᱚᱜ ᱠᱟᱱᱟ᱾ ᱟᱫᱚ ᱱᱚᱣᱟ ᱜᱮ ᱢᱤᱫᱴᱮᱡ ᱠᱩᱫᱨᱚᱛ ᱠᱤ ᱠᱟᱨᱤᱥᱢᱟ ᱠᱟᱱᱟ᱾ ᱟᱫᱚ ᱱᱤᱝᱠᱟ ᱞᱮᱠᱟ ᱯᱮ ᱧᱮᱞ ᱫᱟᱲᱮᱭᱟᱜ ᱠᱟᱱᱟ, ᱟᱨ ᱰᱷᱮᱠᱚᱡ ᱠᱚᱫᱚ ᱵᱟᱝ ᱦᱩᱭᱩᱜᱼᱟ, ᱠᱷᱟᱹᱞᱤ ᱫᱟᱜ ᱫᱚ ᱩᱰᱩᱠ ᱛᱮᱜᱮ ᱛᱟᱦᱮᱱᱟ᱾ ᱟᱨ ᱱᱤᱝᱠᱟ ᱞᱮᱠᱟ ᱦᱩᱛᱩᱢ ᱦᱩᱭᱩᱜ ᱠᱟᱱᱟ, ᱚᱸᱰᱮ ᱢᱟᱢᱟᱭ ᱦᱩᱛᱩᱢᱚᱜ ᱠᱟᱱᱟ᱾ ᱟᱨ ᱱᱚᱛᱮ ᱨᱮ ᱫᱷᱚᱱᱤ ᱦᱮᱱᱟᱭᱟ᱾ ᱟᱨ ᱱᱟᱣᱟ ᱱᱟᱠᱷᱟ ᱨᱮᱯᱮ ᱧᱮᱞ ᱫᱟᱲᱮᱭᱟᱜ ᱠᱟᱱᱟ, ᱦᱟᱸᱰᱮ ᱠᱩᱧ ᱞᱮᱠᱟ ᱧᱮᱞᱚᱜ ᱠᱟᱱᱟ, ᱚᱸᱰᱮ ᱜᱮ ᱢᱟᱱᱮ ᱞᱚᱞᱚ ᱫᱟᱜ ᱫᱚ ᱩᱰᱩᱠᱚᱜᱼᱟ᱾ ᱟᱨ ᱱᱚᱝᱠᱟ ᱞᱮᱠᱟ ᱱᱚᱸᱰᱮ ᱫᱚᱠᱚ ᱯᱩᱡᱟᱹ ᱵᱟᱲᱟᱭᱟ ᱱᱚᱣᱟ ᱠᱚᱨᱮ ᱫᱚ᱾ ᱟᱨ ᱢᱮᱞᱟ ᱠᱚᱫᱚ ᱠᱤᱪᱷᱩ ᱱᱚᱣᱟ ᱠᱚ ᱮᱨᱤᱭᱟ ᱨᱮᱜᱮ ᱞᱟᱜᱟᱜᱼᱟ᱾ ᱟᱨ ᱱᱤᱝᱠᱟ ᱞᱮᱠᱟ ᱮᱨᱤᱭᱟ ᱨᱮ ᱢᱟᱱᱮ ᱞᱚᱞᱚ ᱫᱟᱜ ᱢᱮᱞᱟ ᱫᱚ ᱞᱟᱜᱟᱜ ᱛᱮ᱾ ᱟᱨ ᱢᱮᱱ ᱵᱟᱛ ᱠᱟᱱᱟ, ᱱᱚᱸᱰᱮ ᱟᱹᱰᱤ ᱵᱮᱥ ᱜᱮ ᱱᱟᱦᱟᱜ ᱱᱤᱭᱟᱹ ᱪᱟᱯᱟᱠᱚᱞ ᱫᱚ ᱦᱮᱱᱟᱜᱼᱟ, ᱯᱩᱨᱟᱹ ᱱᱚᱸᱰᱮ ᱫᱟᱜ ᱫᱚ ᱩᱰᱩᱠᱚᱜ ᱠᱟᱱᱟ᱾ ᱦᱮᱲᱮᱢ ᱫᱟᱜ ᱭᱟ᱾ ᱦᱮᱸ, ᱦᱮᱲᱮᱢ ᱜᱮᱧ ᱧᱮᱞ ᱮᱫᱟ᱾ ᱞᱚᱞᱚ ᱫᱟᱜ ᱠᱟᱱᱟ, ᱞᱚᱞᱚ᱾ ᱞᱚᱞᱚ ᱫᱟᱜ᱾ ᱨᱮᱭᱟᱲ ᱫᱟᱜ᱾ ᱱᱤᱛᱚᱜ ᱦᱮᱡ ᱪᱩᱠᱟᱹᱣ ᱦᱩᱭᱱᱟ ᱡᱟᱦᱟᱸ ᱴᱷᱮᱡ ᱫᱚ ᱢᱟᱱᱮ ᱠᱚ ᱛᱚᱞ ᱟᱠᱟᱫᱟ ᱪᱮᱠ ᱰᱮᱢ ᱴᱟᱭᱤᱯ ᱨᱮᱱᱟᱜ᱾ ᱟᱫᱚ ᱱᱚᱸᱰᱮ ᱟᱞᱮ ᱞᱮ ᱦᱮᱡ ᱠᱟᱱᱟ ᱟᱨ ᱱᱚᱸᱰᱮ ᱠᱷᱚᱱ ᱟᱹᱰᱤ ᱵᱮᱥ ᱜᱮ ᱱᱟᱡᱟᱨᱟ ᱠᱚᱫᱚ ᱛᱟᱦᱮᱱ ᱠᱟᱱᱟ᱾ ᱟᱫᱚ ᱱᱚᱸᱰᱮ ᱠᱷᱚᱱ ᱧᱮᱞ ᱞᱟᱹᱜᱤᱫ ᱞᱮ ᱦᱮᱡ ᱠᱟᱱᱟ ᱟᱞᱮ᱾ ᱟᱨ ᱯᱟᱹᱦᱤᱞ ᱨᱮ ᱠᱤᱪᱷᱩ ᱟᱯᱮᱧ ᱩᱫᱩᱜ ᱧᱚᱜ ᱯᱮᱭᱟ᱾ ᱟᱨ ᱱᱚᱝᱠᱟ ᱛᱟᱭᱚᱢ ᱱᱟᱠᱷᱟ ᱯᱮ ᱧᱮᱞ ᱫᱟᱲᱮᱭᱟᱜ ᱠᱟᱱᱟ, ᱯᱩᱨᱟᱹ ᱛᱚᱞ ᱟᱠᱟᱫᱟ ᱠᱚ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱸᱰᱮ ᱫᱚ ᱱᱤᱝᱠᱟ ᱫᱟᱬᱟ ᱵᱟᱲᱟᱭ ᱞᱟᱹᱜᱤᱫ ᱢᱟᱱᱮ ᱥᱮ ᱰᱟᱹᱵᱽᱨᱟᱹᱜ ᱞᱟᱹᱜᱤᱫ ᱦᱚᱸᱢ ᱦᱮᱡ ᱫᱟᱲᱮᱭᱟᱜᱼᱟ᱾ ᱟᱨ ᱚᱱᱛᱮ ᱯᱮ ᱧᱮᱞ ᱫᱟᱲᱮᱭᱟᱜ ᱠᱟᱱᱟ, ᱚᱸᱰᱮ ᱠᱟᱹᱲᱤ ᱴᱟᱭᱤᱯ ᱨᱮᱱᱟᱜ ᱦᱮᱱᱟᱜᱼᱟ, ᱚᱱᱟᱛᱮ ᱢᱟᱱᱮ ᱞᱮ ᱯᱷᱮᱰ ᱮᱱᱟ᱾ ᱟᱨ ᱦᱟᱱᱟ ᱯᱟᱥᱴᱟ ᱫᱚ ᱵᱨᱤᱡᱽ ᱠᱟᱱᱟ, ᱡᱟᱦᱟᱸ ᱫᱚ ᱯᱟᱨᱚᱢ ᱵᱟᱠᱷᱨᱟ ᱫᱩᱢᱠᱟ ᱪᱟᱞᱟᱜ ᱨᱟᱥᱛᱟ ᱠᱟᱱᱟ ᱚᱱᱟ ᱫᱚ᱾ ᱟᱨ ᱱᱚᱝᱠᱟ ᱞᱮᱠᱟ ᱱᱚᱸᱰᱮ ᱠᱷᱚᱱ ᱫᱟᱜ ᱠᱚᱦᱚᱸ ᱱᱚᱛᱮ ᱫᱚᱠᱚ ᱯᱷᱤᱞᱴᱟᱨ ᱮᱫᱟ, ᱟᱨ ᱯᱷᱤᱞᱴᱟᱨ ᱠᱟᱛᱮ ᱯᱷᱤᱨ ᱥᱟᱯᱞᱟᱭᱚᱜ ᱠᱟᱱᱟ ᱦᱟᱱᱛᱮ ᱱᱟᱛᱮ᱾ ᱟᱫᱚ ᱱᱤᱝᱠᱟ ᱞᱮᱠᱟ ᱮᱨᱤᱭᱟ ᱨᱮ ᱚᱸᱰᱮ ᱠᱤᱪᱷᱩ ᱟᱞᱮ ᱞᱮ ᱴᱟᱭᱤᱢ ᱯᱟᱥ ᱵᱟᱠᱷᱨᱟ ᱛᱮᱞᱮ ᱦᱮᱡ ᱟᱠᱟᱱᱟ ᱢᱤᱫ ᱜᱷᱟᱹᱲᱤ ᱞᱟᱹᱜᱤᱫ᱾ ᱟᱫᱚ ᱱᱤᱭᱟᱹ ᱠᱚ ᱧᱮᱞ ᱩᱛᱟᱹᱨ ᱦᱩᱭᱩᱜ ᱠᱟᱱᱟ ᱚᱸᱰᱮ᱾ ᱟᱨ ᱵᱟᱞᱟᱦᱤ ᱦᱮᱡ ᱦᱩᱭ ᱠᱟᱱ ᱠᱷᱟᱡ ᱫᱚ ᱱᱤᱭᱟᱹ ᱠᱚᱫᱚ ᱧᱮᱞ ᱩᱛᱟᱹᱨ ᱜᱮ ᱦᱩᱭᱩᱜ ᱠᱟᱱᱟ᱾ ᱟᱨ ᱦᱟᱸᱰᱮ ᱞᱮ ᱧᱮᱞ ᱠᱮᱫᱟ, ᱵᱤᱱᱟᱹ ᱰᱷᱮᱠᱚᱡ ᱛᱮᱦᱚᱸ ᱪᱟᱯᱟᱠᱚᱞ ᱠᱷᱚᱱ ᱫᱟᱜ ᱩᱰᱩᱠᱚᱜ ᱠᱟᱱᱟ᱾ ᱟᱨ ᱯᱷᱤᱨ ᱞᱚᱞᱚ ᱫᱟᱜ ᱡᱟᱦᱟᱸ ᱨᱮ ᱩᱰᱩᱠᱚᱜ ᱠᱟᱱᱟ, ᱚᱸᱰᱮ ᱯᱩᱨᱟᱹ ᱫᱷᱩᱦᱟᱹ ᱩᱰᱩᱠᱚᱜ ᱠᱟᱱᱟ᱾ ᱚᱱᱟ ᱠᱩᱧ ᱞᱮᱠᱟᱱᱟᱜ ᱡᱟᱦᱟᱸᱧ ᱩᱫᱩᱜ ᱟᱫ ᱯᱮ, ᱚᱱᱟ ᱨᱮᱦᱚᱸ ᱢᱟᱱᱮ ᱫᱷᱩᱦᱟᱹ ᱠᱚ ᱩᱰᱩᱠᱚᱜ ᱠᱟᱱᱟ᱾ ᱟᱫᱚ ᱚᱱᱠᱟ ᱞᱮᱠᱟ ᱜᱮ ᱱᱚᱸᱰᱮ ᱦᱮᱡ ᱠᱟᱛᱮ ᱟᱭᱢᱟ ᱡᱤᱱᱤᱥ ᱠᱚᱜᱮ ᱧᱮᱞ ᱦᱩᱭᱱᱟ᱾ ᱟᱨ ᱚᱲᱟᱜ ᱨᱮ ᱛᱟᱦᱮᱸ ᱠᱟᱛᱮ ᱦᱚᱸ ᱛᱤᱱᱟᱹᱜ ᱚᱲᱟᱜ ᱨᱮᱢ ᱛᱟᱦᱮᱱᱟ, ᱟᱫᱚ ᱠᱤᱪᱷᱩ ᱜᱟᱱ ᱫᱟᱬᱟ ᱵᱟᱲᱟ ᱠᱚᱦᱚᱸ ᱵᱟᱢ ᱫᱟᱬᱟ ᱵᱟᱲᱟ ᱞᱮᱠᱷᱟᱡ ᱢᱚᱡᱽ ᱫᱚ ᱵᱟᱝ ᱟᱹᱭᱠᱟᱹᱜᱼᱟ᱾ ᱟᱨ ᱱᱟᱛᱮ ᱜᱩᱝᱜᱽᱨᱩ ᱵᱩᱨᱩ ᱠᱚᱦᱚᱸ ᱥᱮᱱ ᱦᱩᱭᱱᱟ, ᱚᱱᱛᱮ ᱦᱚᱸ ᱟᱹᱰᱤ ᱨᱟᱹᱥᱠᱟᱹ ᱜᱮ ᱵᱩᱡᱷᱟᱹᱣ ᱮᱱᱟ ᱵᱩᱨᱩ ᱠᱚ ᱧᱮᱞ ᱠᱟᱛᱮ᱾ ᱟᱨ ᱞᱟᱦᱟ ᱢᱟ ᱥᱮᱱ ᱩᱛᱟᱹᱨ ᱢᱟ ᱦᱩᱭ ᱠᱟᱱ ᱛᱟᱦᱮᱱ ᱜᱮ, ᱯᱷᱤᱨ ᱟᱨᱦᱚᱸ ᱱᱤᱭᱟᱹ ᱱᱮᱠᱥᱴ ᱴᱟᱭᱤᱢ ᱛᱟᱦᱮᱸ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱢᱟᱢᱟ ᱦᱮᱱᱟᱭᱟ, ᱯᱷᱤᱨ ᱦᱟᱱᱛᱮ ᱨᱮ ᱫᱷᱚᱱᱤ ᱦᱮᱱᱟᱭᱟ᱾ ᱴᱷᱮᱸᱜᱟ ᱥᱟᱵ ᱠᱟᱛᱮ ᱦᱟᱹᱠᱩ ᱠᱚ ᱧᱮᱞᱮᱫ ᱠᱚᱣᱟ ᱵᱚᱞᱮ, ᱧᱟᱢᱚᱜ ᱠᱟᱱᱟ ᱠᱚ ᱥᱮ ᱵᱟᱝ᱾ ᱟᱫᱚ ᱮᱭᱥᱮ ᱜᱮ ᱱᱤᱛᱚᱜ ᱴᱟᱭᱤᱢ ᱯᱟᱥ ᱱᱚᱛᱮ ᱞᱮ ᱦᱮᱡ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱫᱟᱜ ᱱᱚᱝᱠᱟ ᱞᱮᱠᱟ ᱱᱚᱰᱮ ᱤᱭᱟᱹᱜ ᱠᱟᱱᱟ, ᱟᱨ ᱡᱟᱫᱟ ᱫᱚ ᱫᱟᱜ ᱫᱚ ᱵᱟᱝ ᱯᱟᱨᱚᱢᱚᱜ ᱠᱟᱱᱟ᱾ ᱟᱫᱚ ᱱᱤᱝᱠᱟ ᱞᱮᱠᱟ ᱜᱮ ᱱᱚᱰᱮ ᱫᱚ ᱯᱩᱨᱟᱹ ᱦᱟᱨᱰ ᱜᱮᱭᱟ, ᱢᱟᱱᱮ ᱵᱷᱤᱭᱩ ᱫᱚ ᱱᱚᱰᱮ ᱠᱷᱚᱱ ᱫᱚ ᱧᱮᱞᱚᱜ ᱠᱟᱱᱟ᱾ ᱟᱨ ᱦᱟᱱᱛᱮ ᱥᱟᱺᱜᱤᱧ ᱦᱟᱹᱵᱤᱡ ᱫᱟᱜ ᱜᱮ ᱯᱮᱨᱮᱡ ᱠᱟᱱᱟ, ᱯᱮ ᱧᱮᱞ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱱᱤᱭᱟᱹ ᱠᱚᱜᱮ ᱠᱤᱪᱷᱩᱧ ᱩᱫᱩᱜ ᱧᱚᱜ ᱟᱯᱮᱭᱟ᱾ ᱟᱨ ᱱᱚᱰᱮ ᱠᱷᱚᱱ ᱛᱤᱱ ᱩᱛᱟᱹᱨ ᱚᱲᱟᱜ ᱛᱮ ᱥᱮᱱ ᱦᱩᱭᱩᱜ ᱠᱟᱱᱟ, ᱚᱱᱟ ᱠᱚᱦᱚᱸ ᱟᱯᱮᱧ ᱩᱫᱩᱜ ᱯᱮᱭᱟ᱾ ᱟᱫᱚ ᱴᱷᱤᱠ ᱜᱮᱭᱟ, ᱛᱚᱵᱮ ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱞᱟᱦᱟ ᱥᱮᱫ, ᱟᱨ ᱧᱮᱞ ᱛᱟᱵᱚᱱ ᱯᱮ ᱵᱷᱤᱰᱤᱭᱳ ᱠᱚ, ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ᱾ ᱟᱨ ᱱᱚᱛᱮ ᱦᱮᱡ ᱠᱟᱛᱮ ᱦᱚᱸ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱡᱟᱦᱟᱸ ᱴᱷᱮᱡ ᱪᱟᱯᱟᱠᱚᱞ ᱠᱷᱚᱱ ᱫᱟᱜ ᱩᱰᱩᱠᱚᱜ ᱠᱟᱱᱟ, ᱚᱱᱟ ᱫᱚ ᱫᱟᱜ ᱫᱚ ᱞᱚᱞᱚ ᱜᱮ ᱩᱰᱩᱠᱚᱜ ᱠᱟᱱᱟ ᱚᱸᱰᱮ ᱠᱷᱚᱱ ᱦᱚᱸ᱾ ᱟᱨ ᱚᱱᱟ ᱪᱟᱯᱟᱠᱚᱞ ᱨᱮᱱᱟᱜ ᱫᱟᱜ ᱡᱟᱦᱟᱸ ᱠᱟᱱᱟ, ᱚᱱᱟ ᱫᱚ ᱢᱮᱱ ᱫᱟᱠᱚ ᱵᱚᱞᱮ, ᱡᱟᱦᱟᱸᱭ ᱠᱚᱣᱟᱜ ᱜᱮᱥᱴᱨᱤᱠ ᱠᱚ ᱦᱩᱭᱩᱜ ᱠᱷᱟᱱ ᱞᱟᱡ ᱨᱮ, ᱵᱚᱞᱮ ᱡᱟᱦᱟᱸᱭ ᱠᱚᱣᱟᱜ ᱜᱮᱥ ᱦᱩᱭᱩᱜ ᱠᱟᱱᱟ, ᱟᱫᱚ ᱚᱱᱟ ᱫᱟᱜ ᱧᱩ ᱞᱮᱠᱷᱟᱱ ᱢᱟᱱᱮ ᱫᱤᱱᱟᱹᱢ ᱢᱤᱫ ᱜᱤᱞᱟᱹᱥ ᱠᱟᱛᱮ, ᱟᱫᱚ ᱚᱱᱟ ᱫᱚ ᱪᱟᱵᱟᱜᱼᱟ᱾ ᱟᱫᱚ ᱚᱱᱠᱟ ᱞᱮᱠᱟ ᱚᱱᱟ ᱫᱟᱜ ᱫᱚ ᱵᱚᱞᱮ ᱯᱩᱨᱟᱹ ᱨᱟᱱ ᱞᱮᱠᱟᱭ ᱠᱟᱹᱢᱤᱭᱟ᱾ ᱟᱨ ᱫᱟᱜ ᱚᱸᱰᱮ ᱟᱞᱮ ᱞᱮ ᱦᱩᱫᱤᱥᱮᱫ ᱠᱟᱱ ᱛᱟᱦᱮᱱᱟ, ᱚᱱᱟ ᱥᱟᱢᱱᱮ ᱨᱮᱜᱮ ᱢᱤᱫᱴᱮᱡ ᱜᱟᱹᱰᱭᱟᱹ ᱦᱮᱱᱟᱜᱼᱟ᱾ ᱟᱫᱚ ᱜᱟᱹᱰᱭᱟᱹ ᱨᱮᱱᱟᱜ ᱫᱟᱜ ᱫᱚ ᱨᱮᱭᱟᱲ ᱜᱮᱭᱟ᱾ ᱟᱞᱮ ᱞᱮ ᱦᱩᱫᱤᱥᱮᱫ ᱠᱟᱱ ᱠᱷᱟᱱ ᱨᱮᱭᱟᱲ ᱜᱮ ᱫᱟᱜ ᱠᱟᱱ ᱠᱷᱟᱡ ᱫᱚ, ᱨᱮᱭᱟᱲ ᱫᱟᱜ ᱠᱟᱱ ᱠᱷᱟᱱ ᱫᱚ ᱢᱟᱱᱮ ᱴᱷᱤᱠ ᱜᱮ ᱦᱩᱭ ᱠᱚᱜᱼᱟ᱾ ᱟᱫᱚ ᱤᱧ ᱫᱚ ᱵᱟᱹᱧ ᱵᱩᱡᱷᱟᱹᱣ ᱟᱠᱟᱫ ᱛᱟᱦᱮᱱᱟ ᱡᱮ ᱵᱚᱞᱮ ᱚᱱᱟ ᱪᱟᱯᱟᱠᱚᱞ ᱠᱷᱚᱱ ᱫᱚ ᱞᱚᱞᱚ ᱫᱟᱜ ᱩᱰᱩᱠᱚᱜᱼᱟ᱾ ᱟᱫᱚ ᱚᱸᱰᱮ ᱠᱷᱚᱱ ᱦᱚᱸ ᱞᱚᱞᱚ ᱫᱟᱜ ᱜᱮ ᱩᱰᱩᱠᱚᱜ ᱠᱟᱱᱟ᱾ ᱟᱨ ᱰᱷᱮᱠᱚᱡ ᱠᱟᱛᱮ ᱦᱚᱸ ᱚᱱᱟ ᱪᱟᱯᱟᱠᱚᱞ ᱫᱚ ᱪᱟᱹᱞᱩᱜ ᱠᱟᱱ ᱜᱮᱭᱟ, ᱚᱱᱟ ᱰᱷᱮᱠᱚᱡ ᱛᱮᱦᱚᱸᱢ ᱩᱰᱩᱠ ᱫᱟᱲᱮᱭᱟᱜᱼᱟ ᱟᱨ ᱵᱤᱱᱟᱹ ᱰᱷᱮᱠᱚᱡ ᱠᱟᱛᱮ ᱦᱚᱸ ᱩᱰᱩᱠᱚᱜ ᱠᱟᱱᱟ᱾ ᱟᱫᱚ ᱟᱯᱮ ᱡᱟᱹᱨᱩᱲ ᱯᱮ ᱦᱮᱡ ᱫᱟᱲᱮᱭᱟᱜᱼᱟ᱾ ᱱᱚᱣᱟ ᱫᱚ ᱫᱟᱞᱟᱦᱤ ᱡᱟᱦᱟᱸ ᱢᱳᱲ ᱠᱟᱱᱟ, ᱚᱱᱟ ᱠᱷᱚᱱ ᱠᱤᱪᱷᱩ ᱫᱩᱨᱤ ᱨᱮᱜᱮ ᱢᱟᱱᱮ ᱱᱚᱣᱟ ᱫᱚ ᱦᱮᱱᱟᱜᱼᱟ, ᱡᱟᱦᱟᱸ ᱞᱚᱞᱚ ᱫᱟᱜ ᱢᱮᱞᱟ ᱫᱚ ᱦᱩᱭᱩᱜ ᱛᱮ᱾ ᱟᱫᱚ ᱱᱤᱝᱠᱟ ᱞᱮᱠᱟ ᱟᱯᱮ ᱧᱮᱞ ᱵᱟᱠᱷᱨᱟ ᱛᱮᱯᱮ ᱦᱮᱡ ᱫᱟᱲᱮᱭᱟᱜᱼᱟ᱾ ᱟᱨ ᱱᱤᱛᱚᱜ ᱟᱞᱮ ᱱᱚᱣᱟ ᱠᱟᱹᱴᱤᱡ ᱢᱟᱪᱷᱟ ᱪᱮᱠ ᱰᱮᱢ ᱨᱮ ᱦᱮᱱᱟᱜ ᱞᱮᱭᱟ᱾ ᱟᱫᱚ ᱴᱷᱤᱠ ᱜᱮᱭᱟ ᱛᱚᱵᱮ, ᱱᱤᱭᱟᱹ ᱠᱚᱜᱮ ᱟᱯᱮᱧ ᱩᱫᱩᱜ ᱧᱚᱜ ᱟᱯᱮᱭᱟ᱾ ᱱᱚᱸᱰᱮ ᱯᱮ ᱧᱮᱞ ᱫᱟᱲᱮᱭᱟᱜ ᱠᱟᱱᱟ, ᱱᱤᱝᱠᱟ ᱞᱮᱠᱟ ᱠᱟᱹᱲᱤ ᱛᱟᱦᱮᱸ ᱠᱟᱱᱟ᱾ ᱟᱫᱚ ᱱᱤᱭᱟᱹ ᱛᱮᱜᱮ ᱱᱤᱛᱚᱜ ᱨᱟᱠᱟᱵ ᱩᱛᱟᱹᱨ ᱦᱩᱭᱩᱜ ᱠᱟᱱᱟ᱾ ᱟᱫᱚ ᱱᱤᱝᱠᱟ ᱫᱷᱚᱱᱤ ᱨᱟᱠᱟᱵ ᱠᱟᱱᱟ, ᱤᱥᱠᱮ ᱢᱟᱢᱟ ᱫᱚ ᱨᱟᱠᱟᱵ ᱦᱚᱪᱚ ᱠᱟᱱᱟ᱾ ᱟᱫᱚ ᱱᱤᱝᱠᱟ ᱞᱮᱠᱟ ᱫᱮᱡ ᱦᱩᱭᱩᱜ ᱠᱟᱱᱟ᱾ ᱫᱷᱚᱱᱤ, ᱠᱭᱟ ᱦᱟᱞ ᱪᱟᱞ ᱵᱨᱳ? ᱵᱟᱵᱟ ᱨᱮ! ᱡᱮᱢᱚᱱ ᱠᱩᱢᱵᱽᱲᱩ ᱨᱤᱧ ᱫᱮᱡᱚᱜ ᱠᱟᱱ ᱞᱮᱠᱟᱧ ᱟᱹᱭᱠᱟᱹᱣ ᱮᱫᱟ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱱᱤᱝᱠᱟ ᱜᱮ ᱫᱮᱡ ᱵᱟᱲᱟ ᱦᱩᱭᱩᱜ ᱠᱟᱱᱟ᱾ ᱟᱨ ᱜᱟᱹᱰᱤ ᱞᱟᱛᱟᱨ ᱠᱷᱚᱱ ᱪᱮᱛᱟᱱ ᱦᱟᱹᱵᱤᱡ ᱦᱮᱱᱟᱜᱼᱟ᱾ ᱟᱨ ᱫᱮᱞᱟ ᱵᱚᱱ ᱫᱮᱡ ᱩᱛᱟᱹᱨ ᱞᱮᱱ ᱜᱮ᱾ ᱱᱚᱰᱮ ᱯᱮ ᱧᱮᱞ ᱫᱟᱲᱮᱭᱟᱜ ᱠᱟᱱᱟ, ᱱᱤᱝᱠᱟ ᱞᱮᱠᱟ ᱜᱟᱹᱰᱤ ᱫᱚ ᱱᱚᱰᱮ ᱵᱟᱹᱲᱤᱡ ᱩᱛᱟᱹᱨ ᱠᱟᱱᱟ᱾ ᱟᱨ ᱤᱥᱠᱮ ᱵᱟᱫ ᱱᱚᱰᱮ ᱴᱟᱭᱟᱨ ᱠᱚᱫᱚ ᱞᱟᱲᱟ ᱩᱛᱟᱹᱨ ᱦᱩᱭ ᱠᱟᱱᱟ᱾ ᱟᱫᱚ ᱱᱚᱛᱮ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱠᱚ ᱞᱟᱲᱟᱣ ᱠᱟᱫᱟ᱾ ᱟᱫᱚ ᱴᱤᱭᱩ ᱠᱚ ᱱᱤᱛᱚᱜ ᱪᱮᱧᱡᱽ ᱩᱛᱟᱹᱨ ᱦᱩᱭᱩᱜᱼᱟ᱾ ᱟᱨ ᱱᱚᱛᱮ ᱨᱮ ᱟᱞᱮ ᱫᱩᱲᱩᱵ ᱵᱟᱲᱟ ᱟᱠᱟᱱ ᱛᱟᱦᱮᱱᱟ᱾ ᱚᱱᱛᱮ ᱨᱮ ᱢᱟᱢᱟ ᱦᱮᱱᱟᱭᱟ᱾ ᱟᱨ ᱫᱷᱚᱱᱤ, ᱞᱟᱹᱭ ᱛᱟᱵᱚᱱ ᱢᱮ᱾ ᱠᱷᱟᱨᱟᱯ ᱦᱩᱭᱱᱟ, ᱴᱟᱭᱤᱢ ᱵᱟᱝ ᱤᱭᱟᱹ ᱞᱚᱥ ᱮᱱᱟ᱾ ᱞᱟᱦᱟ ᱧᱚᱜ ᱛᱮ ᱵᱟᱹᱞᱤᱧ ᱧᱮᱞ ᱠᱟᱫ ᱛᱟᱦᱮᱱ ᱛᱮ ᱚᱱᱠᱟ ᱥᱚᱢᱚᱥᱥᱟ ᱫᱚ ᱦᱩᱭᱱᱟ᱾ ᱞᱟᱦᱟ ᱨᱮ ᱧᱮᱞ ᱞᱮᱠᱷᱟᱡ ᱫᱚ ᱠᱳᱱᱳ ᱴᱮᱱᱥᱚᱱ ᱵᱟᱝ ᱦᱩᱭ ᱠᱚᱜᱼᱟ᱾ ᱟᱫᱚ ᱫᱚᱦᱚ ᱜᱮ ᱛᱟᱦᱮᱸ ᱠᱟᱱᱟ ᱜᱟᱹᱰᱤ ᱫᱚ, ᱟᱫᱚ ᱫᱚᱦᱚ ᱛᱮᱜᱮ ᱢᱟᱱᱮ ᱪᱳᱨᱟ ᱞᱤᱠ ᱛᱟᱦᱮᱸ ᱠᱟᱱᱟ, ᱟᱫᱚ ᱚᱱᱟ ᱛᱮᱜᱮ ᱦᱟᱣᱟ ᱠᱚᱫᱚ ᱠᱚᱢ ᱩᱛᱟᱹᱨ ᱮᱱᱟ᱾ ᱟᱫᱚ ᱱᱚᱜᱼᱚ ᱱᱚᱝᱠᱟ, ᱱᱤᱛᱚᱜ ᱫᱚ ᱛᱤᱱ ᱴᱷᱤᱠᱚᱜ ᱠᱟᱱᱟ ᱦᱟᱸᱜ, ᱟᱫᱚ ᱚᱱᱟ ᱠᱚᱵᱚᱱ ᱧᱮᱞᱟ᱾ ᱟᱫᱚ ᱠᱤᱪᱷᱩ ᱠᱷᱚᱱ ᱱᱤᱛᱚᱜ ᱨᱮ ᱱᱚᱰᱮ ᱜᱮ ᱣᱮᱴ ᱩᱛᱟᱹᱨ ᱦᱩᱭᱩᱜᱼᱟ᱾ ᱟᱫᱚ ᱦᱮᱸ ᱢᱟ ᱛᱚᱵᱮ, ᱱᱤᱭᱟᱹ ᱠᱚᱜᱮᱧ ᱩᱫᱩᱜ ᱧᱚᱜ ᱟᱯᱮᱭᱟ᱾ ᱟᱨ ᱯᱷᱟᱭᱱᱟᱞ ᱛᱚᱵᱮ, ᱜᱟᱹᱰᱤ ᱠᱚᱫᱚ ᱡᱩᱛ ᱩᱛᱟᱹᱨ ᱦᱩᱭᱱᱟ᱾ ᱟᱨ ᱱᱤᱛᱚᱜ ᱥᱚᱢᱚᱭ ᱦᱚᱸ ᱥᱟᱰᱮ ᱠᱟᱱᱟ 11:30ᱴᱟ, 11:30 ᱵᱟᱡᱟᱜ ᱠᱟᱱᱟ ᱱᱤᱛᱚᱜ᱾ ᱟᱨ ᱢᱟᱱᱮ ᱩᱱᱟᱹᱜ ᱜᱷᱟᱹᱲᱤᱡ ᱵᱤᱞᱚᱢ ᱦᱩᱭᱱᱟ᱾ ᱡᱩᱛ ᱢᱟ ᱮᱦᱚᱵ ᱚᱱᱟ ᱯᱟᱧᱪᱟᱨ ᱢᱟ ᱥᱟᱨᱟᱣ ᱦᱩᱭᱱᱟ, ᱤᱥᱠᱮ ᱵᱟᱫ ᱢᱟᱱᱮ ᱚᱱᱟ ᱪᱟᱞᱟᱜ ᱪᱟᱞᱟᱜ ᱛᱮᱜᱮ ᱢᱟᱱᱮ ᱚᱱᱟ ᱟᱨᱦᱚᱸ ᱯᱷᱤᱨ ᱵᱚᱜᱚᱡ ᱨᱩᱣᱟᱹᱲ ᱮᱱᱟ᱾ ᱟᱫᱚ ᱤᱥᱠᱮ ᱵᱟᱫ ᱱᱤᱛᱚᱜ ᱯᱩᱨᱟᱹ ᱴᱟᱭᱟᱨ ᱜᱮ ᱪᱮᱧᱡᱽ ᱩᱛᱟᱹᱨ ᱦᱩᱭᱱᱟ᱾ ᱟᱫᱚ ᱱᱚᱝᱠᱟ ᱞᱮᱠᱟ ᱴᱟᱭᱟᱨ ᱠᱚᱫᱚ ᱮᱴᱟᱜ ᱱᱟᱣᱟᱱᱟᱜ ᱞᱟᱜᱟᱣ ᱩᱛᱟᱹᱨ ᱦᱩᱭᱱᱟ᱾ ᱟᱫᱚ ᱚᱱᱟ ᱠᱚᱜᱮ ᱱᱤᱛᱚᱜ ᱵᱚᱫᱚᱞ ᱩᱛᱟᱹᱨ ᱦᱩᱭᱱᱟ᱾ ᱟᱨ ᱜᱟᱹᱰᱤ ᱠᱚ ᱱᱤᱛᱚᱜ ᱫᱚ ᱡᱩᱛ ᱨᱮᱰᱤ ᱩᱛᱟᱹᱨ ᱦᱩᱭᱱᱟ᱾ ᱟᱨ ᱱᱤᱛᱚᱜ ᱚᱲᱟᱜ ᱛᱮ ᱥᱮᱱ ᱦᱩᱭᱩᱜᱼᱟ᱾ ᱟᱨ ᱫᱮᱞᱟ ᱵᱚᱱ ᱥᱮᱱ ᱞᱮᱱ ᱜᱮ᱾ ᱟᱨ ᱠᱤᱪᱷᱩ ᱜᱟᱹᱰᱤ ᱫᱚ ᱱᱚᱛᱮ ᱨᱮ ᱦᱮᱱᱟᱜᱼᱟ᱾ ᱟᱨ ᱱᱚᱝᱠᱟ ᱞᱮᱠᱟ ᱢᱟᱱᱮ ᱱᱟᱣᱟ ᱴᱟᱭᱟᱨ ᱞᱟᱜᱟᱣ ᱩᱛᱟᱹᱨ ᱦᱩᱭᱱᱟ ᱚᱸᱰᱮ ᱫᱚ᱾ ᱟᱨ ᱧᱮᱞ ᱫᱟᱲᱮᱭᱟᱜ ᱠᱟᱱᱟ ᱠᱤᱪᱷᱩ ᱱᱚᱝᱠᱟ ᱞᱮᱠᱟ ᱱᱟᱣᱟᱱᱟᱜ ᱞᱟᱜᱟᱣ ᱦᱩᱭᱱᱟ᱾ ᱟᱫᱚ ᱴᱷᱤᱠ ᱜᱮᱭᱟ, ᱫᱮᱞᱟ ᱵᱚᱱ ᱢᱚᱦᱰᱟ ᱩᱛᱟᱹᱨ ᱞᱮᱱ ᱜᱮ ᱱᱚᱸᱰᱮ ᱠᱷᱚᱱ ᱚᱲᱟᱜ ᱛᱮ᱾ ᱛᱚ ᱱᱤᱛᱚᱜ ᱚᱲᱟᱜ ᱠᱚᱫᱚ ᱥᱮᱴᱮᱨ ᱩᱛᱟᱹᱨ ᱦᱩᱭᱱᱟ᱾ ᱟᱨ ᱱᱤᱛᱚᱜ ᱠᱤᱪᱷᱩ ᱠᱷᱚᱱ ᱞᱟᱦᱟ ᱨᱮᱜᱮ ᱚᱲᱟᱜ ᱫᱚ ᱛᱤᱭᱳᱜ ᱩᱛᱟᱹᱨ ᱦᱩᱭᱱᱟ᱾ ᱟᱨ ᱡᱟᱦᱟᱸ ᱥᱮᱱ ᱩᱛᱟᱹᱨ ᱦᱩᱭ ᱠᱟᱱ ᱛᱟᱦᱮᱸ ᱠᱟᱱᱟ, ᱜᱩᱝᱨᱩ ᱵᱩᱨᱩ ᱠᱚ, ᱚᱱᱟ ᱠᱚ ᱧᱮᱞ ᱦᱩᱭᱱᱟ᱾ ᱟᱨ ᱟᱭᱢᱟ ᱯᱞᱮᱥ ᱠᱚ ᱧᱮᱞ ᱦᱩᱭᱱᱟ ᱦᱚᱞᱟ ᱟᱨ ᱛᱮᱦᱮᱧ ᱫᱷᱟᱹᱵᱤᱡ ᱛᱮ᱾ ᱟᱨ ᱢᱤᱢᱤᱫ ᱚᱠᱛᱮ ᱨᱮ ᱟᱭᱢᱟ ᱡᱷᱟᱢᱮᱞᱟ ᱠᱚᱫᱚ ᱛᱟᱦᱮᱸ ᱠᱟᱱᱟ᱾ ᱟᱫᱚ ᱚᱱᱟ ᱠᱚ ᱥᱟᱱᱟᱢ ᱯᱩᱨᱟᱹᱣ ᱠᱟᱛᱮ ᱜᱮ ᱱᱤᱛᱚᱜ ᱚᱲᱟᱜ ᱠᱚᱫᱚ ᱥᱮᱴᱮᱨ ᱩᱛᱟᱹᱨ ᱦᱩᱭᱱᱟ᱾ ᱟᱨ ᱛᱮᱦᱮᱧᱟᱜ ᱵᱞᱚᱜ ᱫᱚ ᱱᱚᱸᱰᱮ ᱜᱮ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱠᱚ ᱠᱩᱥᱤ ᱠᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾